ᱚᱱᱟ ᱵᱚ ᱪᱟᱞ ᱦᱚᱴᱚ ᱟᱠᱚᱣᱟ᱾ ᱚᱱᱟ ᱞᱮᱠᱟ ᱛᱮᱜᱮ ᱛᱮᱦᱮᱧ ᱚᱠᱟ ᱜᱟᱞᱢᱟᱨᱟᱣ ᱫᱚᱦᱚ ᱞᱮᱱᱟ ᱯᱷᱮᱰᱟᱛ ᱨᱮ ᱥᱚᱢᱟᱭ ᱵᱟᱹᱵᱩ ᱛᱤᱠᱤᱱ ᱥᱮ ᱥᱩᱱᱟᱨᱟᱢ ᱵᱟᱹᱵᱩ ᱛᱤᱠᱤᱱ ᱚᱠᱟ ᱠᱟᱛᱷᱟ ᱠᱤᱱ ᱞᱟᱹᱭ ᱠᱮᱫᱟ ᱱᱟᱝ, ᱟᱹᱠᱤᱱᱟᱜ ᱠᱟᱛᱷᱟ ᱦᱤᱥᱟᱹᱵ ᱛᱮ ᱵᱟᱱᱟ ᱦᱚᱲᱟᱜ ᱜᱮ ᱡᱚᱛᱷᱟᱛ ᱠᱤᱱ ᱞᱟᱹᱭ ᱨᱮᱦᱚᱸ, ᱢᱤᱫᱴᱮᱱ ᱠᱟᱛᱷᱟ ᱩᱭᱦᱟᱹᱨ ᱨᱮᱭᱟᱜ ᱞᱟᱹᱠᱛᱤ ᱠᱟᱱᱟ ᱱᱚᱰᱮ, ᱚᱱᱟ ᱫᱚ ᱥᱩᱱᱟᱨᱟᱢ ᱵᱟᱹᱵᱩ ᱢᱮᱛᱟᱭ ᱠᱟᱱᱟ ᱱᱟᱝ, ᱡᱮ ᱡᱟᱦᱟᱱᱟᱜ ᱜᱮᱵᱚ ᱠᱟᱹᱢᱤ ᱠᱟᱱ, ᱱᱚᱣᱟ ᱫᱚ ᱢᱤᱫᱴᱟᱝ ᱥᱟᱹᱨᱤᱭᱟᱹᱛ ᱪᱮᱛᱟᱱ ᱨᱮ ᱯᱟᱹᱛᱭᱟᱹᱣ ᱠᱟᱛᱮ ᱱᱚᱣᱟ ᱫᱷᱚᱨᱚᱢ ᱠᱚᱫᱚ ᱵᱟᱹᱭᱥᱟᱹᱣ ᱢᱮᱱᱟᱜ ᱟᱱᱟ᱾ ᱚᱠᱟ ᱥᱟᱹᱨᱤᱭᱟᱹᱛ ᱛᱤᱱᱟᱹᱜᱼᱟ, ᱛᱤᱱᱟᱹᱜ ᱜᱟᱨᱣᱟ ᱮᱴᱟᱜᱼᱟ, ᱵᱷᱟᱜᱮᱭᱟ ᱥᱮ ᱵᱟᱹᱲᱤᱡᱼᱟ, ᱚᱱᱟ ᱵᱟᱝ ᱠᱟᱛᱮ ᱟᱵᱚᱣᱟᱜ ᱪᱮᱛᱟᱱ ᱨᱮ ᱚᱠᱟ ᱥᱟᱹᱨᱤᱭᱟᱹᱛ ᱢᱮᱱᱟᱜ ᱟᱱᱟ, ᱯᱷᱤᱞᱳᱡᱚᱯᱷᱤ ᱚᱠᱟ ᱢᱮᱱᱟᱜ ᱟᱱᱟ, ᱨᱤᱞᱤᱡᱤᱭᱟᱥ ᱯᱷᱤᱞᱳᱡᱚᱯᱷᱤ, ᱱᱚᱣᱟ ᱜᱮ ᱠᱟᱹᱡ ᱱᱩᱠᱩ ᱵᱟᱹᱵᱩ ᱛᱟᱠᱚ ᱞᱟᱹᱭ ᱟᱠᱚ ᱠᱷᱟᱱ, ᱤᱧ ᱫᱩᱧ ᱢᱚᱱᱮ ᱠᱮᱭᱟ ᱱᱩᱠᱩᱣᱟᱜ ᱯᱷᱮᱰᱟᱛ ᱛᱮᱫ ᱠᱟᱹᱡ ᱠᱮᱴᱮᱡ ᱠᱚᱜᱼᱟ ᱱᱟᱝ ᱚᱱᱟ ᱯᱷᱤᱞᱳᱡᱚᱯᱷᱤ ᱨᱮ᱾ ᱡᱟᱦᱟᱸ ᱠᱚ ᱧᱮᱞ ᱠᱤᱫᱟᱹᱧ, ᱟᱸᱡᱚᱢ ᱠᱮᱫᱟ, ᱠᱷᱩᱵ ᱵᱮᱥᱤ ᱢᱟᱨᱮ ᱯᱷᱤᱞᱳᱡᱚᱯᱷᱤ ᱪᱮᱛᱟᱱ ᱨᱮᱫᱚ ᱯᱟᱹᱛᱭᱟᱹᱣ ᱫᱚ ᱵᱟᱵᱚ ᱫᱚᱦᱚᱭᱮᱫᱟ᱾ ᱧᱟᱧᱟᱢ ᱠᱟᱱᱟ ᱵᱚ, ᱟᱹᱰᱤ ᱞᱚᱜᱚᱱ ᱵᱚ ᱯᱟᱞᱴᱟᱣ ᱤᱫᱤᱜ ᱢᱟ, ᱟᱯ ᱴᱩ ᱰᱮᱴ, ᱥᱮ ᱥᱚᱢᱟᱡᱽ ᱱᱤᱛᱚᱜ ᱧᱟᱧᱟᱢ ᱠᱟᱱᱟ, ᱥᱮ ᱫᱤᱥᱚᱢ ᱱᱤᱛᱚᱜ ᱧᱟᱧᱟᱢ ᱠᱟᱱᱟ, ᱚᱱᱛᱮ ᱫᱟᱹᱲ ᱨᱮᱭᱟᱜ ᱚᱱᱟ ᱦᱚᱸ ᱞᱟᱹᱠᱛᱤ ᱫᱚ ᱠᱟᱱᱟ᱾ ᱢᱮᱱᱠᱷᱟᱱ ᱟᱯᱱᱟᱨᱟᱜ ᱚᱠᱟ ᱯᱷᱤᱞᱳᱡᱚᱯᱷᱤ ᱥᱮ ᱫᱟᱲᱮ ᱯᱷᱮᱰᱟᱛ, ᱚᱱᱟ ᱦᱤᱲᱤᱧ ᱠᱟᱛᱮ ᱫᱚ ᱵᱟᱝ ᱵᱟᱵᱟ, ᱚᱱᱟ ᱫᱚ ᱵᱟᱹᱧ ᱧᱮᱧᱟᱢ ᱠᱟᱱᱟ᱾ ᱜᱟᱯᱟ ᱦᱤᱞᱳᱜ ᱚᱱᱟ ᱫᱚ ᱵᱟᱹᱧ ᱫᱤᱥᱟᱹ ᱞᱮᱠᱷᱟᱱ ᱪᱮᱫ ᱮᱢ ᱞᱮᱵᱮᱫᱚᱜᱼᱟ, ᱚᱱᱟ ᱵᱟᱢ ᱧᱟᱢᱟ᱾ ᱟᱢᱟᱜ ᱞᱮᱵᱮᱫ ᱨᱮᱭᱟᱜ ᱚᱠᱟ ᱵᱷᱤᱛ ᱢᱮᱱᱟᱜ ᱫᱚ, ᱚᱱᱟ ᱫᱚ ᱠᱮᱴᱮᱡ ᱥᱟᱺᱦᱤᱡ ᱜᱮ ᱛᱟᱦᱮᱱ ᱛᱟᱢ ᱢᱟ᱾ ᱚᱱᱟ ᱠᱷᱚᱱ ᱪᱮᱛᱟᱱ ᱥᱮᱫ ᱥᱚᱨᱜᱟᱜ ᱢᱮ, ᱟᱹᱰᱤ ᱱᱟᱯᱟᱭ ᱠᱟᱛᱷᱟ ᱠᱟᱱᱟ᱾ ᱟᱫᱚ ᱚᱱᱟ ᱩᱱᱟᱹᱜ ᱟᱹᱰᱤ ᱜᱟᱹᱦᱤᱨ ᱛᱮᱫᱚ ᱵᱟᱹᱧ ᱪᱟᱞᱟᱜᱼᱟ ᱱᱟᱝ᱾ ᱱᱚᱰᱮ ᱢᱤᱫᱴᱮᱱ ᱛᱤᱸᱜᱩ ᱠᱟᱛᱮ ᱵᱟᱠᱷᱮᱲ ᱵᱚ ᱟᱸᱡᱚᱢ ᱠᱮᱫᱟ ᱱᱟᱝ᱾ ᱢᱮᱱᱠᱷᱟᱱ ᱱᱚᱣᱟ ᱵᱟᱠᱷᱮᱲ ᱯᱳᱭᱞᱳ ᱨᱮ ᱡᱩᱫᱤ ᱥᱩᱱᱟᱨᱟᱢ ᱵᱟᱵᱩᱭ ᱞᱟᱹᱭ ᱠᱮᱭᱟ, ᱟᱵᱚᱣᱟᱜ ᱢᱟᱜᱽᱥᱟᱲᱮ ᱨᱮ ᱚᱠᱟ ᱵᱟᱠᱷᱮᱲ ᱢᱮᱱᱟᱜᱼᱟ, ᱚᱱᱟ ᱢᱟᱜᱽᱥᱟᱲᱮ ᱨᱮᱭᱟᱜ ᱵᱟᱠᱷᱮᱲ ᱠᱷᱚᱱ ᱦᱚᱸ ᱟᱹᱰᱤ ᱱᱟᱯᱟᱭ ᱛᱮ ᱵᱟᱠᱷᱮᱲ ᱞᱮ ᱩᱰᱩᱠ ᱟᱠᱟᱫᱟ᱾ ᱢᱟᱜᱽᱥᱟᱲᱮ ᱨᱮᱭᱟᱜ ᱵᱟᱠᱷᱮᱲ ᱨᱮᱫᱚ ᱱᱚᱣᱟ ᱠᱚ ᱵᱟᱹᱲᱤᱡ ᱛᱟᱦᱮᱸ ᱠᱟᱱᱟ ᱥᱮ ᱱᱚᱣᱟ ᱠᱚ ᱠᱚᱢ ᱛᱟᱦᱮᱸ ᱠᱟᱱᱟ, ᱵᱟᱹᱲᱤᱡ ᱫᱚ ᱵᱟᱹᱧ ᱞᱟᱹᱭᱟ, ᱱᱚᱣᱟ ᱠᱚ ᱟᱨᱚ ᱡᱩᱴᱤᱡ ᱠᱟᱣᱫᱟ᱾ ᱛᱟᱦᱞᱮᱧ ᱞᱟᱹᱭ ᱠᱮᱭᱟ, ᱦᱮᱸ ᱵᱟᱝ, ᱤᱢᱯᱨᱩᱵᱷᱚᱜ ᱠᱟᱱᱟ ᱥᱮ ᱵᱷᱟᱜᱤᱜ ᱠᱟᱱᱟ᱾ ᱚᱱᱟ ᱵᱟᱝ ᱠᱟᱛᱮ ᱢᱟᱜᱽᱥᱟᱲᱮ ᱨᱮᱭᱟᱜ ᱵᱟᱠᱷᱮᱲ ᱡᱩᱫᱤ ᱛᱮᱦᱮᱧ ᱛᱩᱞᱩᱡᱟ ᱚᱱᱟ ᱥᱟᱶ, ᱱᱚᱣᱟ ᱢᱟ ᱪᱮᱫ ᱦᱚᱸ ᱵᱟᱝ ᱠᱟᱱ ᱫᱚ᱾ ᱩᱱᱤ ᱱᱚᱝᱠᱟᱱ ᱠᱟᱛᱷᱟ ᱠᱚ ᱞᱟᱹᱭ ᱦᱚᱴᱚ ᱟᱠᱟᱫᱟ᱾ ᱦᱟᱯᱲᱟᱢ ᱠᱚ ᱛᱤᱥ ᱥᱮᱫᱟᱭ ᱨᱮᱪᱚ ᱚᱱᱟ ᱠᱚᱫᱚ ᱪᱮᱫᱟᱜ ᱠᱚ ᱞᱮᱵᱫᱟ ᱜᱤᱰᱤ ᱠᱟᱜᱼᱟ? ᱢᱮᱱᱮᱛ ᱫᱚ ᱟᱵᱚ ᱱᱚᱣᱟ ᱫᱷᱚᱨᱚᱢ ᱠᱟᱹᱢᱤ ᱨᱮᱫᱚ ᱟᱵᱚᱱ ᱯᱷᱤᱞᱳᱡᱚᱯᱷᱤ ᱫᱚ ᱟᱞᱚᱯᱮ ᱟᱫᱟ, ᱵᱮᱴᱟ ᱠᱚ ᱵᱤᱴᱤ ᱠᱚ᱾ ᱟᱫ ᱨᱮᱭᱟᱜ ᱫᱚ ᱪᱮᱫᱟᱜ ᱵᱟᱝ ᱤᱧ ᱞᱟᱹᱭᱫᱟ? ᱩᱭᱦᱟᱹᱨ ᱦᱩᱭᱩᱜᱼᱟ, ᱫᱷᱟᱹᱨᱛᱤ ᱨᱮ ᱟᱵᱚ ᱞᱮᱠᱟᱱ ᱟᱹᱫᱤᱵᱟᱹᱥᱤ ᱦᱟᱡᱟᱨ ᱦᱟᱡᱟᱨ ᱠᱚ ᱛᱟᱦᱮᱸ ᱠᱟᱱᱟ᱾ ᱛᱮᱦᱮᱧ ᱟᱵᱚ ᱠᱚᱭᱮᱠ ᱜᱚᱴᱟᱝ ᱜᱮ ᱵᱟᱝ ᱵᱟᱧᱪᱟᱣ ᱢᱮᱱᱟᱜ ᱠᱚᱣᱟ, ᱟᱨ ᱡᱷᱚᱛᱚ ᱠᱷᱚᱱ ᱵᱷᱟᱜᱮ ᱛᱮ ᱵᱟᱧᱪᱟᱣ ᱦᱚᱲ ᱢᱮᱱᱟᱜ ᱠᱚᱣᱟ ᱟᱵᱚ ᱥᱟᱱᱛᱟᱲ ᱠᱚᱜᱮ᱾ ᱪᱮᱫᱟᱜ ᱢᱮᱱᱟᱜ ᱠᱚᱣᱟ? ᱪᱮᱫ ᱫᱟᱲᱮ ᱛᱮ ᱢᱮᱱᱟᱜ ᱠᱚᱣᱟ? ᱚᱠᱚᱭᱟᱜ ᱫᱟᱲᱮ ᱛᱮ ᱢᱮᱱᱟᱜ ᱠᱚᱣᱟ? ᱟᱞᱚᱯᱮ ᱞᱟᱹᱭ ᱛᱟᱵᱚᱱᱟ, ᱛᱮᱦᱮᱧ ᱜᱮ ᱛᱮᱭᱟᱨ ᱜᱚᱫ ᱠᱮᱫᱟ, ᱛᱮᱦᱮᱧ ᱛᱮᱜᱮ ᱛᱮᱦᱮᱧᱟᱜ ᱫᱟᱲᱮ ᱛᱮ ᱢᱮᱱᱟᱜ ᱯᱮᱭᱟ, ᱵᱟᱝ, ᱚᱱᱟ ᱫᱚ ᱵᱟᱝ ᱠᱟᱱᱟ᱾ ᱟᱢᱟᱜ ᱵᱷᱤᱛᱨᱤ ᱨᱮ ᱛᱤᱥ ᱥᱮᱫᱟᱭ ᱠᱷᱚᱱ ᱪᱚ ᱱᱚᱝᱠᱟᱱ ᱫᱟᱲᱮ ᱠᱚ ᱫᱚᱦᱚ ᱦᱚᱴᱚ ᱟᱠᱟᱫᱟ, ᱚᱠᱟ ᱫᱟᱲᱮ ᱛᱮ ᱱᱩᱱᱟᱹᱜ ᱵᱟᱦᱨᱮ ᱠᱷᱚᱱ ᱴᱷᱮᱥ ᱦᱮᱡ ᱟᱠᱟᱱᱟ, ᱱᱩᱱᱟᱹᱜ ᱵᱟᱦᱨᱮ ᱠᱷᱚᱱ ᱟᱢ ᱪᱮᱛᱟᱱ ᱨᱮ ᱦᱟᱢᱞᱟ ᱦᱮᱡ ᱟᱠᱟᱱᱟ, ᱡᱚᱛᱚᱢ ᱯᱟᱨᱚᱢ ᱟᱹᱜᱩ ᱟᱠᱟᱫᱟ, ᱜᱟᱹᱫᱟ ᱟᱹᱜᱩ ᱟᱠᱟᱫᱟ᱾ ᱛᱚᱵᱮ ᱦᱮᱸ, ᱚᱱᱟ ᱯᱟᱨᱚᱢ ᱠᱟᱛᱮ ᱦᱮᱡ ᱟᱠᱟᱱ ᱠᱷᱟᱱ ᱟᱫᱚ ᱠᱤ ᱦᱟᱱᱛᱮᱱᱟᱜ ᱫᱚ ᱵᱟᱹᱱᱩᱜᱼᱟ? ᱚᱱᱟ ᱞᱟᱹᱜᱤᱫ ᱫᱚ ᱛᱮᱭᱟᱨᱚᱜᱼᱟ᱾ ᱢᱮᱱᱠᱷᱟᱱ ᱦᱟᱱᱟ ᱢᱟᱨᱮᱭᱟᱜ ᱫᱚ ᱟᱞᱚᱯᱮ ᱟᱫ ᱛᱟᱵᱚᱱᱟ᱾ ᱢᱟᱨᱮᱭᱟᱜ ᱨᱮ ᱚᱠᱟ ᱯᱷᱤᱞᱳᱡᱚᱯᱷᱤ ᱨᱮᱭᱟᱜ ᱠᱟᱛᱷᱟ ᱞᱟᱹᱭ ᱮᱱᱟ, ᱟᱵᱚᱣᱟᱜ ᱡᱚᱢᱥᱤᱢ ᱵᱤᱱᱛᱤ ᱨᱮ ᱱᱚᱝᱠᱟᱱ ᱯᱨᱮᱠᱴᱤᱠᱮᱞ ᱡᱚᱢᱥᱤᱢ ᱵᱤᱱᱛᱤ ᱞᱮᱠᱟᱱ ᱵᱤᱱᱛᱤ ᱫᱚ ᱫᱷᱟᱹᱨᱛᱤ ᱨᱮ ᱟᱹᱣᱨᱤ ᱠᱚ ᱛᱮᱭᱟᱨᱟ, ᱱᱤᱭᱟᱹ ᱴᱩᱠᱩ ᱫᱚ ᱵᱟᱰᱟᱭ ᱠᱟᱜ ᱯᱮ᱾ ᱞᱮᱱᱟ ᱮᱵᱚᱞᱤᱥᱚᱱ ᱚᱯᱷ ᱦᱤᱭᱩᱢᱮᱱ ᱠᱟᱭᱤᱱᱰ ᱩᱰᱩᱠ ᱞᱟᱹᱜᱤᱫ᱾ ᱪᱮᱫ ᱞᱮᱠᱟ ᱠᱟᱛᱮ ᱪᱤᱠᱟᱹᱭᱮᱱᱟ, ᱯᱚᱨᱤᱵᱮᱥ ᱪᱮᱛᱟᱱ ᱨᱮ ᱪᱮᱫ ᱞᱮᱠᱟ ᱫᱚᱦᱚ ᱦᱩᱭᱩᱜᱼᱟ, ᱪᱮᱫ ᱠᱚᱪᱚ ᱛᱮᱦᱮᱧ ᱫᱷᱟᱹᱨᱤᱡ ᱠᱚ ᱚᱞ ᱞᱮᱫᱟ ᱱᱟ᱾ ᱢᱮᱱᱠᱷᱟᱱ ᱟᱵᱚᱨᱮᱱ ᱦᱟᱯᱲᱟᱢ ᱠᱚ ᱩᱱᱟᱹᱜ ᱠᱚ ᱚᱞ ᱟᱠᱟᱫᱟ ᱡᱚᱢᱥᱤᱢ ᱵᱤᱱᱛᱤ ᱨᱮ, ᱢᱤᱫᱴᱮᱱ ᱦᱚᱸ ᱟᱱᱥᱟᱭᱮᱱᱴᱤᱯᱷᱤᱠ ᱠᱟᱛᱷᱟ ᱜᱮ ᱵᱟᱹᱱᱩᱜᱼᱟ᱾ ᱥᱟᱭᱮᱱᱥ ᱪᱮᱛᱟᱱ ᱨᱮ ᱱᱩᱱᱟᱹᱜ ᱯᱟᱹᱛᱭᱟᱹᱣ ᱠᱟᱛᱮ, ᱪᱤᱠᱟᱹ ᱛᱮᱠᱚ ᱯᱟᱹᱛᱭᱟᱹᱣ ᱮᱱᱟ ᱥᱟᱭᱮᱱᱥ ᱪᱮᱛᱟᱱ ᱨᱮ? ᱮᱱᱟᱝ ᱫᱚᱯᱮ ᱟᱸᱡᱚᱢ ᱟᱠᱟᱫᱟ, 12 ᱥᱮᱨᱢᱟ ᱠᱚ ᱯᱟᱸᱡᱟ ᱟᱠᱟᱫᱟ᱾ What is truth in it? ᱚᱠᱟ ᱛᱮᱫ ᱛᱮᱫ ᱫᱚ ᱵᱩᱜᱤ ᱛᱟᱠᱚᱣᱟ, ᱵᱩᱜᱤᱭᱟᱜ ᱠᱚ ᱥᱟᱵ ᱫᱚᱦᱚᱭᱟ᱾ ᱟᱠᱚ ᱴᱷᱮᱱ ᱵᱟᱹᱲᱤᱡ ᱵᱟᱝ ᱛᱟᱦᱮᱸ ᱠᱟᱱᱟ, ᱚᱱᱠᱟᱱ ᱠᱟᱛᱷᱟ ᱫᱚ ᱵᱟᱝᱟ᱾ ᱟᱹᱰᱤ ᱵᱟᱹᱲᱤᱡ ᱛᱟᱦᱮᱸ ᱠᱟᱱᱟ᱾ ᱵᱟᱹᱲᱤᱡ ᱠᱚᱠᱚ ᱞᱮᱵᱫᱟ ᱠᱟᱛᱮ ᱟᱵᱚ ᱵᱟᱹᱜᱤᱭᱟᱜ ᱠᱚ ᱥᱟᱨᱮᱡ ᱦᱚᱴᱚ ᱠᱟᱣᱟᱫ ᱵᱚᱱᱟ᱾ ᱛᱮᱦᱮᱧ ᱚᱱᱟ ᱵᱟᱹᱜᱤᱭᱟᱜ ᱫᱚ, ᱵᱩᱜᱤᱭᱟᱜ ᱫᱚ ᱵᱟᱵᱚ ᱞᱟᱠᱪᱟᱨ ᱮᱫᱟ, ᱵᱟᱵᱚ ᱠᱚᱭᱚᱜᱟᱜ ᱠᱟᱱᱟ᱾ ᱟᱫᱚ ᱚᱱᱟᱛᱮ ᱱᱩᱠᱩ ᱜᱤᱫᱽᱨᱟᱹ ᱵᱷᱚᱨᱥᱟ ᱛᱮᱜᱮ ᱚᱠᱟ ᱵᱚ ᱞᱟᱹᱜᱤᱫ ᱵᱚ ᱫᱩᱲᱩᱵ ᱟᱠᱟᱱᱟ᱾ ᱟᱵᱚᱣᱟᱜ ᱯᱷᱤᱞᱳᱡᱚᱯᱷᱤ ᱨᱮᱭᱟᱜ ᱮᱱᱟᱝ ᱫᱚᱯᱮ ᱟᱸᱡᱚᱢ ᱟᱠᱟᱫᱟ ᱱᱟᱝ, ᱰᱤᱥᱠᱨᱤᱯᱴᱤᱵᱷ ᱯᱷᱤᱞᱳᱡᱚᱯᱷᱤ᱾ ᱱᱤᱛᱚᱜ ᱫᱚ ᱠᱟᱹᱢᱤ ᱨᱮᱭᱟᱜ ᱯᱷᱤᱞᱳᱡᱚᱯᱷᱤ, ᱟᱵᱚᱨᱮᱱ ᱦᱟᱯᱲᱟᱢ ᱠᱚ ᱞᱮᱠᱟ ᱠᱚ ᱠᱟᱹᱢᱤᱭᱮᱫᱟ, ᱠᱟᱹᱢᱤ ᱟᱹᱜᱩ ᱟᱠᱟᱫᱟ᱾ ᱟᱨ ᱚᱱᱟ ᱫᱚ ᱵᱤᱦᱟᱨ, ᱵᱮᱝᱜᱚᱞ, ᱩᱲᱤᱥᱥᱟ ᱨᱮ, ᱡᱷᱟᱲᱠᱷᱚᱸᱰ ᱨᱮ ᱜᱚᱴᱟ ᱢᱤᱫ ᱜᱮ ᱛᱟᱵᱚᱣᱟ᱾ ᱮᱱ ᱨᱮᱦᱚᱸ ᱱᱚᱜᱼᱚᱭ ᱡᱮ ᱢᱤᱫᱴᱮᱱ ᱮᱯᱮᱨᱦᱮᱸᱰᱮᱡ ᱞᱮᱠᱟ ᱠᱟᱛᱷᱟ ᱟᱸᱡᱚᱢᱚᱜ ᱠᱟᱱ ᱫᱚ, ᱚᱱᱟ ᱠᱚᱫᱚ ᱦᱟᱸᱜ ᱵᱚ ᱥᱩᱢᱩᱝ ᱥᱟᱢᱴᱟᱣᱟ᱾ ᱡᱩᱫᱤ ᱯᱷᱮᱰᱟᱛ ᱨᱮ ᱯᱷᱤᱞᱳᱡᱚᱯᱷᱤ ᱪᱮᱛᱟᱱ ᱨᱮᱵᱚ ᱛᱟᱦᱮᱱᱟ, ᱡᱚᱛᱚ ᱵᱚ ᱟᱸᱡᱚᱢ ᱠᱟᱫᱟ ᱱᱟᱝ, ᱮᱱᱟᱝ ᱥᱚᱢᱟᱭ ᱵᱟᱵᱩᱭ ᱞᱟᱹᱭ ᱠᱟᱫᱟ, ᱥᱩᱱᱟᱨᱟᱢ ᱵᱟᱵᱩᱭ ᱞᱟᱹᱭ ᱠᱟᱫᱟ, ᱟᱵᱚ ᱫᱚ ᱵᱚᱸᱜᱟ ᱵᱩᱨᱩ ᱫᱚ ᱱᱮᱪᱟᱨ ᱧᱮᱞ ᱠᱟᱛᱮ, ᱱᱮᱪᱟᱨ ᱥᱟᱶ ᱛᱟᱦᱮᱸ ᱠᱟᱛᱮ, ᱱᱮᱪᱟᱨ ᱞᱟᱹᱜᱤᱫ, ᱯᱨᱚᱠᱨᱤᱛᱤ ᱞᱟᱹᱜᱤᱫ, ᱫᱟᱨᱮ ᱵᱩᱴᱟᱹ ᱨᱮ ᱵᱚᱸᱜᱟ ᱵᱩᱨᱩ ᱠᱚ ᱠᱟᱹᱢᱤ ᱟᱹᱜᱩᱭᱮᱫᱟ᱾ ᱱᱚᱣᱟ ᱵᱚᱸᱜᱟ ᱵᱩᱨᱩ ᱨᱮ ᱢᱤᱫᱴᱮᱱ ᱯᱷᱤᱞᱳᱡᱚᱯᱷᱤ ᱫᱚ ᱱᱚᱣᱟ ᱫᱚ ᱵᱟᱝ ᱠᱟᱱᱟ ᱱᱟᱝ᱾ ᱟᱵᱚ ᱫᱚ ᱚᱱᱟ ᱚᱠᱛᱚ ᱨᱮᱫᱚ ᱵᱟᱝ, ᱡᱚᱠᱷᱚᱱ ᱵᱚᱸᱜᱟ ᱵᱩᱨᱩ ᱵᱚ ᱮᱦᱚᱵ ᱠᱮᱫᱟ, ᱨᱮᱸᱜᱮᱡ ᱜᱮᱭᱟ ᱵᱚ᱾ ᱛᱮᱦᱮᱧ ᱫᱚᱵᱚ ᱨᱮᱸᱜᱮᱡ ᱟᱠᱟᱫ ᱨᱮᱦᱚᱸ, ᱚᱠᱟ ᱚᱠᱛᱚ ᱨᱮ ᱵᱚᱸᱜᱟ ᱵᱩᱨᱩ ᱠᱚ ᱮᱦᱚᱵ ᱟᱠᱟᱫᱟ, ᱩᱱ ᱫᱚ ᱟᱵᱚ ᱨᱮᱱ ᱯᱟᱠᱟ ᱫᱟᱞᱟᱱ ᱢᱮᱱᱟᱜ ᱛᱟᱠᱚᱣᱟ ᱱᱟᱝ, ᱡᱟᱞᱵᱟ ᱪᱩᱲᱟᱹ ᱫᱟᱞᱟᱱ ᱢᱮᱱᱟᱜ ᱱᱟᱝ, ᱟᱨ ᱦᱟᱯᱲᱟᱜ ᱦᱟᱯᱲᱟᱜ ᱯᱟᱹᱨᱤᱥ ᱠᱤ ᱯᱟᱹᱨᱤᱥ ᱜᱟᱲ ᱢᱮᱱᱟᱜ ᱛᱟᱠᱚᱣᱟ᱾ ᱩᱱᱠᱩ ᱦᱚᱲ ᱪᱮᱫᱟᱜ ᱫᱟᱨᱮ ᱵᱩᱴᱟᱹ ᱛᱮᱠᱚ ᱪᱟᱞᱟᱣ ᱞᱮᱱᱟ? ᱩᱱᱠᱩ ᱴᱷᱮᱱ ᱟᱹᱰᱤ ᱢᱟᱨᱟᱝ ᱥᱚᱢᱚᱥᱥᱟ ᱛᱟᱦᱮᱸ ᱠᱟᱱᱟ᱾ ᱩᱱᱠᱩᱣᱟᱜ ᱯᱷᱤᱞᱳᱡᱚᱯᱷᱤ ᱱᱚᱣᱟ ᱛᱟᱦᱮᱸ ᱠᱟᱱᱟ, ᱚᱠᱚᱭ ᱠᱚ ᱯᱟᱹᱛᱭᱟᱹᱣ ᱠᱟᱱᱟ ᱥᱤᱥᱤᱨᱡᱟᱹᱣᱤᱡ, ᱚᱠᱟ ᱫᱟᱨᱮ ᱪᱚ ᱵᱟᱠᱚ ᱧᱮᱞ ᱧᱟᱢ ᱮᱫᱟ, ᱚᱱᱟ ᱫᱟᱨᱮ ᱪᱮᱫ ᱞᱮᱠᱟ ᱠᱟᱛᱮ ᱛᱮᱭᱟᱨ ᱮᱱᱟ, ᱥᱚᱨᱚᱜ ᱯᱩᱨᱤ ᱨᱮ ᱪᱮᱫ ᱞᱮᱠᱟ ᱠᱟᱛᱮ ᱴᱷᱟᱹᱠᱩᱨ ᱴᱷᱟᱹᱠᱨᱟᱹᱱ ᱠᱤᱱ ᱛᱮᱭᱟᱨ ᱮᱱᱟ, ᱠᱚ ᱞᱟᱹᱭ ᱠᱟᱜ ᱠᱚ ᱨᱮᱦᱚᱸ, ᱢᱮᱱᱠᱷᱟᱱ ᱴᱷᱤᱠ ᱩᱱᱠᱤᱱᱟᱜ ᱫᱟᱲᱮ ᱛᱤᱱᱟᱹᱜ ᱟᱨ ᱩᱱᱠᱤᱱ ᱮ ᱛᱮᱭᱟᱨ ᱠᱮᱫ ᱠᱤᱱ ᱫᱚ ᱩᱱᱤᱭᱟᱜ ᱫᱟᱲᱮ ᱫᱚ ᱛᱤᱱᱟᱹᱜ? ᱚᱠᱟ ᱠᱚ ᱢᱮᱛᱟᱜ ᱠᱟᱱᱟ ᱟᱞᱯᱷᱟᱵᱮᱴ ᱚᱞ ᱚᱦᱚ ᱜᱮᱢ ᱯᱟᱸᱡᱟ ᱧᱟᱢ ᱠᱮᱭᱟ᱾ ᱡᱩᱫᱤ ᱵᱟᱢ ᱯᱟᱸᱡᱟ ᱧᱟᱢ ᱫᱟᱲᱮᱭᱟᱜ ᱠᱷᱟᱱ, ᱩᱱᱤ ᱫᱚ ᱚᱠᱟᱨᱮ ᱢᱮᱱᱟᱭᱟ? ᱱᱚᱝᱠᱟᱱ ᱡᱟᱭᱜᱟ ᱨᱮ ᱢᱮᱱᱟᱭᱟ ᱩᱱᱤ ᱫᱚ᱾ ᱫᱷᱟᱹᱨᱛᱤ ᱨᱮᱭᱟᱜ ᱡᱟᱦᱟᱸ ᱠᱚᱨᱮ ᱜᱮᱢ ᱪᱟᱞᱟᱜ, ᱚᱸᱰᱮ ᱜᱮᱢ ᱧᱟᱢᱮᱭᱟ᱾ ᱚᱠᱟ ᱞᱮᱠᱟᱱᱤᱡ ᱠᱟᱱᱟᱭ ᱩᱱᱤ ᱫᱟᱨᱮ? ᱩᱱᱤ ᱫᱟᱨᱮ ᱱᱤᱛᱚᱜ ᱵᱚᱸᱜᱟᱭ ᱞᱟᱹᱜᱤᱫ᱾ ᱚᱠᱟ ᱞᱮᱠᱟᱢ ᱵᱚᱸᱜᱟᱭᱟ? ᱩᱱ ᱢᱟᱨᱟᱝᱤᱡ ᱫᱚ ᱚᱠᱟᱨᱮᱢ ᱥᱟᱦᱚᱵᱮᱭᱟ, ᱚᱠᱟᱨᱮ? ᱟᱫᱚ ᱠᱚ ᱥᱟᱦᱚᱵ ᱠᱮᱫᱮᱭᱟ ᱚᱠᱟᱨᱮ? ᱟᱫᱚ ᱵᱮᱥᱤ ᱫᱚ ᱵᱟᱠᱚ ᱞᱟᱹᱭᱟ, ᱠᱚᱢ ᱤᱫᱤᱭᱟ ᱠᱚ᱾ ᱥᱟᱦᱚᱵ ᱠᱮᱫᱮᱭᱟ ᱠᱚ ᱫᱟᱨᱮ ᱵᱩᱴᱟᱹ ᱨᱮ᱾ ᱫᱟᱨᱮ ᱵᱩᱴᱟᱹ ᱫᱚ ᱟᱨ ᱚᱠᱟ ᱠᱟᱱᱟ? ᱪᱮᱫ ᱠᱟᱱᱟ? ᱫᱟᱨᱮ ᱵᱩᱴᱟᱹ ᱨᱮᱢ ᱥᱟᱦᱚᱵ ᱠᱷᱟᱱ ᱫᱚ ᱫᱟᱨᱮ ᱵᱩᱴᱟᱹ ᱫᱚ ᱪᱮᱫ ᱠᱟᱱᱟ? ᱫᱟᱨᱮ ᱵᱩᱴᱟᱹ ᱫᱚ ᱮᱱᱟᱝ ᱤᱧ ᱞᱟᱹᱭ ᱠᱮᱫᱟ, ᱢᱟᱹᱱᱢᱤᱭᱟᱜ ᱡᱤᱣᱤ ᱠᱟᱱᱟ᱾ ᱯᱟᱞᱮ ᱴᱷᱟᱹᱠᱩᱨ ᱡᱤᱣᱤ ᱫᱚ ᱚᱱᱟ ᱞᱟᱹᱜᱤᱫ ᱜᱮ ᱛᱮᱭᱟᱨ ᱞᱮᱫᱟᱭ ᱮᱱᱟᱝ, ᱚᱠᱥᱤᱡᱮᱱ ᱠᱚ ᱮᱢᱟ ᱠᱚ ᱠᱟᱱᱟ ᱫᱟᱨᱮ᱾ ᱢᱮᱱᱠᱷᱟᱱ ᱢᱤᱫᱴᱮᱱ ᱨᱤᱞᱮᱥᱚᱱ ᱢᱮᱱᱟᱜᱼᱟ ᱫᱟᱨᱮ ᱥᱟᱶ, ᱟᱵᱚᱣᱟᱜ ᱟᱨ ᱫᱟᱨᱮᱭᱟᱜ ᱢᱤᱫᱴᱮᱱ ᱥᱟᱹᱜᱟᱹᱭ ᱢᱮᱱᱟᱜᱼᱟ᱾ ᱛᱮᱦᱮᱧ ᱫᱷᱟᱹᱨᱤᱡ ᱫᱷᱟᱹᱨᱛᱤ ᱨᱮᱱ ᱦᱚᱲ ᱚᱱᱟ ᱥᱟᱹᱜᱟᱹᱭ ᱯᱟᱸᱡᱟ ᱵᱟᱠᱚ ᱯᱟᱸᱡᱟ ᱧᱟᱢ ᱫᱟᱲᱮᱭᱟᱜ ᱠᱟᱱᱟ᱾ ᱚᱱᱟ ᱥᱟᱹᱜᱟᱹᱭ ᱡᱩᱫᱤ ᱠᱚ ᱯᱟᱸᱡᱟ ᱧᱟᱢ ᱠᱮᱭᱟ, ᱫᱷᱟᱹᱨᱛᱤ ᱨᱮᱱᱟᱜ ᱚᱵᱚᱥᱛᱷᱟ ᱫᱚ ᱵᱟᱝ ᱱᱚᱝᱠᱟ ᱠᱚᱜᱼᱟ᱾ ᱱᱚᱝᱠᱟᱱ ᱥᱟᱹᱜᱟᱹᱭ ᱢᱮᱱᱟᱜ ᱟᱱᱟᱝ ᱡᱮ ᱫᱟᱨᱮ ᱵᱟ ᱟᱢ ᱦᱚᱸᱛᱚ ᱥᱤᱥᱤᱨᱡᱟᱹᱣᱤᱡ ᱜᱮ ᱛᱮᱭᱟᱨ ᱟᱠᱟᱫ ᱢᱮᱭᱟᱭ᱾ ᱢᱮᱱᱠᱷᱟᱱ ᱟᱢ ᱴᱷᱮᱱ ᱫᱚ ᱩᱢᱩᱞ ᱢᱮᱱᱟᱜᱼᱟ᱾ ᱤᱧ ᱫᱚ ᱥᱤᱥᱤᱨᱡᱟᱹᱣᱤᱡ ᱮ ᱛᱮᱭᱟᱨ ᱟᱠᱟᱫᱤᱧᱟ, ᱤᱧ ᱫᱚ ᱥᱤᱥᱤᱨᱡᱟᱹᱣ ᱴᱷᱮᱱᱤᱧ ᱨᱟᱜ ᱞᱟᱹᱜᱤᱫ᱾ ᱢᱟ ᱵᱷᱟᱹᱭ, ᱡᱟᱭᱜᱟ ᱮᱢᱟᱹᱧ ᱢᱮ, ᱟᱢᱟᱜ ᱞᱟᱛᱟᱨ ᱨᱤᱧ ᱛᱟᱦᱮᱱᱟ᱾ ᱡᱚᱠᱷᱚᱱ ᱨᱟᱜ ᱮᱫᱟ ᱱᱟᱝ, ᱥᱤᱥᱤᱨᱡᱟᱹᱣ ᱴᱷᱮᱱ ᱨᱟᱜ ᱮᱫᱟ ᱱᱟᱝ, ᱩᱱᱤ ᱫᱟᱨᱮ ᱞᱟᱹᱜᱤᱫ ᱦᱚᱸᱭ ᱨᱟᱜ ᱠᱟᱱᱟ᱾ ᱩᱱᱤ ᱟᱡ ᱵᱚᱭᱦᱟ ᱜᱮ, ᱚᱠᱚᱭ ᱵᱚᱸᱜᱟᱜ ᱠᱟᱱᱟ, ᱚᱠᱚᱭ ᱧᱟᱧᱟᱢ ᱠᱟᱱᱟ, ᱫᱟᱨᱮ ᱥᱤᱥᱤᱨᱡᱟᱹᱣᱟᱜ ᱫᱩᱞᱟᱹᱲ ᱮ ᱧᱟᱧᱟᱢ ᱠᱟᱱᱟ, ᱛᱷᱩᱢ ᱮ ᱧᱟᱧᱟᱢ ᱠᱟᱱᱟ, ᱩᱱᱤ ᱫᱟᱨᱮ ᱞᱟᱹᱜᱤᱫ ᱦᱚᱸᱭ ᱨᱟᱜ ᱮᱫᱟ᱾ ᱚᱱᱟ ᱥᱟᱶᱛᱮ ᱡᱤᱵᱽᱼᱡᱤᱭᱟᱹᱞᱤ ᱞᱟᱹᱜᱤᱫ ᱮ ᱨᱟᱜ ᱮᱫᱟ, ᱚᱱᱟ ᱥᱟᱶᱛᱮ ᱚᱛ ᱦᱟᱥᱟ ᱞᱟᱹᱜᱤᱫ ᱮ ᱨᱟᱜ ᱮᱫᱟ᱾ ᱚᱠᱟ ᱯᱷᱤᱞᱳᱡᱚᱯᱷᱤ ᱨᱮ ᱱᱚᱣᱟ ᱢᱮᱱᱟᱜ ᱟᱱᱟ? ᱛᱮᱦᱮᱧ ᱡᱤᱵᱽᱼᱡᱤᱭᱟᱹᱞᱤ ᱞᱟᱹᱜᱤᱫ ᱠᱚ ᱨᱟᱜ ᱮᱫᱟ ᱱᱟᱝ ᱜᱤᱨᱡᱟᱹ ᱨᱮ ᱪᱟᱞᱟᱣ ᱠᱟᱛᱮ, ᱥᱮ ᱢᱚᱥᱡᱤᱫ ᱨᱮ ᱪᱟᱞᱟᱣ ᱠᱟᱛᱮ? ᱚᱠᱟ ᱨᱮᱦᱚᱸ ᱵᱟᱹᱱᱩᱜ ᱟᱱᱟ᱾ ᱡᱤᱵᱽᱼᱡᱤᱭᱟᱹᱞᱤ ᱥᱮ ᱡᱤᱵᱽᱼᱡᱤᱭᱟᱹᱞᱤ ᱞᱮᱠᱟ ᱠᱚ ᱧᱮᱞ ᱠᱚᱣᱟ᱾ ᱫᱟᱨᱮ ᱱᱟᱹᱲᱤ ᱪᱮᱛᱟᱱ ᱨᱮ ᱠᱳᱱᱳ ᱯᱟᱹᱛᱭᱟᱹᱣ ᱟᱹᱣᱨᱤ ᱦᱮᱡ ᱟᱠᱚᱣᱟ, ᱵᱟᱹᱭ ᱵᱟᱹᱭ ᱛᱮ ᱦᱤᱡᱩᱜ ᱠᱟᱱ ᱨᱮᱦᱚᱸ᱾ ᱚᱠᱟ ᱞᱮᱠᱟᱱ ᱮᱰᱩᱠᱮᱥᱚᱱ ᱢᱮᱱᱟᱜ ᱛᱟᱠᱚᱣᱟ, ᱚᱱᱟ ᱮᱰᱩᱠᱮᱥᱚᱱ ᱛᱮ ᱱᱮᱠᱥᱴ ᱯᱨᱚᱡᱚᱱᱢᱚ ᱠᱚ ᱚᱱᱟ ᱠᱚ ᱧᱟᱢ ᱥᱟᱵ ᱛᱤᱭᱳᱜ ᱫᱟᱲᱮᱭᱟᱜᱼᱟ ᱥᱮ ᱵᱟᱝᱟ, ᱢᱮᱱᱠᱷᱟᱱ ᱟᱵᱚᱨᱮᱱ ᱦᱟᱯᱲᱟᱢ ᱠᱚᱫᱚ ᱠᱚ ᱪᱟᱞ ᱦᱚᱴᱚ ᱠᱟᱣᱟᱫ ᱠᱚᱣᱟ᱾ ᱚᱱᱟᱨᱮ ᱟᱵᱚᱨᱮᱱ ᱯᱷᱤᱞᱳᱡᱚᱯᱷᱤ ᱧᱮᱞ ᱢᱮ, ᱛᱮᱦᱮᱧ ᱫᱷᱟᱹᱨᱤᱡ ᱡᱩᱫᱤ ᱱᱚᱝᱠᱟᱱ ᱢᱤᱫᱴᱮᱱ ᱫᱟᱨᱮ, ᱚᱠᱚᱭ ᱫᱟᱨᱮ ᱧᱮᱞ ᱛᱮ ᱵᱟᱢ ᱧᱮᱞ ᱧᱟᱢᱮᱭᱟ, ᱩᱭᱦᱟᱹᱨ ᱛᱮᱢᱟ ᱟᱹᱰᱤ ᱥᱚᱠᱛᱚ ᱚᱱᱟ ᱩᱭᱦᱟᱹᱨ ᱧᱟᱢ ᱛᱮ᱾ ᱮᱱᱟᱝ ᱠᱚ ᱞᱟᱹᱭ ᱠᱟᱫᱟ ᱱᱟ, ᱟᱵᱚᱣᱟᱜ ᱯᱮᱭᱟ ᱯᱩᱨᱤ ᱢᱮᱱᱟᱜᱼᱟ, ᱥᱚᱨᱚᱜᱽᱯᱩᱨᱤ, ᱢᱚᱧᱪᱚᱯᱩᱨᱤ, ᱯᱟᱛᱟᱞᱯᱩᱨᱤ, ᱚᱠᱟ ᱠᱚ ᱢᱮᱛᱟᱜ ᱠᱟᱱᱟ ᱚᱣᱟᱱ ᱜᱮ ᱚᱱᱠᱟ ᱵᱚ ᱵᱷᱟᱜᱽ ᱟᱠᱟᱫᱟ᱾ ᱚᱱᱟ ᱚᱣᱟᱱ ᱨᱮᱭᱟᱜ ᱡᱟᱦᱟᱸ ᱨᱮᱜᱮᱢ ᱪᱟᱞᱟᱜ, ᱚᱸᱰᱮ ᱜᱮ ᱢᱮᱱᱟᱭᱟ᱾ ᱩᱱᱤᱢ ᱵᱟᱯᱞᱟᱭ ᱠᱟᱱᱟ, ᱵᱚᱸᱜᱟᱭ ᱠᱟᱱ ᱠᱷᱟᱱ, ᱪᱤᱠᱟᱹ ᱛᱮᱫᱚᱢ ᱵᱚᱸᱜᱟᱭᱟ? ᱩᱱᱤ ᱠᱚ ᱵᱚᱸᱜᱟᱭ ᱠᱟᱱᱟ᱾ ᱚᱣᱟᱱ ᱜᱮᱵᱚ ᱦᱩᱰᱤᱧ ᱦᱩᱰᱤᱧᱟ, ᱜᱚᱲ ᱫᱚ ᱟᱵᱚ ᱡᱟᱞᱚᱢ ᱪᱮᱫ ᱞᱮᱠᱟ ᱦᱟᱹᱠᱩ ᱵᱚ ᱢᱤᱫ ᱴᱷᱮᱱ ᱵᱚ ᱟᱹᱜᱩ ᱠᱚᱣᱟ ᱱᱟ, ᱱᱚᱣᱟ ᱚᱣᱟᱱ ᱜᱮ ᱛᱮᱭᱟᱨ ᱟᱵᱚ, ᱟᱵᱚ ᱥᱟᱢᱟᱝ ᱨᱮ, ᱟᱨ ᱚᱸᱰᱮ ᱵᱚ ᱟᱹᱜᱩᱭᱮᱭᱟ᱾ ᱩᱱᱤ ᱚᱠᱚᱭ ᱜᱚᱴᱟ ᱚᱣᱟᱱ ᱮ ᱮᱥᱮᱫ ᱟᱠᱟᱫᱟ, ᱚᱠᱟ ᱠᱚ ᱢᱮᱛᱟᱜ ᱠᱟᱱᱟ ᱤᱭᱩᱱᱤᱵᱷᱟᱨᱥ, ᱚᱠᱟ ᱧᱮᱞ ᱛᱮ ᱵᱟᱢ, ᱞᱮᱠᱷᱟ ᱛᱮ ᱵᱟᱢ ᱞᱮᱠᱷᱟ ᱫᱟᱲᱮᱭᱟᱜᱼᱟ, ᱢᱟᱯ ᱛᱮ ᱵᱟᱢ ᱢᱟᱯ ᱫᱟᱲᱮᱭᱟᱜᱼᱟ, ᱡᱚᱠᱷᱟ ᱛᱮ ᱵᱟᱢ ᱡᱚᱠᱷᱟ ᱫᱟᱲᱮᱭᱟᱜᱼᱟ, ᱚᱱᱟ ᱰᱤᱥᱴᱮᱱᱥ, ᱚᱠᱟ ᱠᱚ ᱤᱱᱯᱷᱟᱭᱱᱟᱭᱤᱴ ᱠᱚ ᱢᱮᱛᱟᱜᱼᱟ ᱤᱝᱨᱮᱡᱤ ᱛᱮᱫᱚ, ᱚᱱᱟ ᱨᱮᱭᱟᱜ ᱥᱮᱥ ᱜᱮ ᱵᱟᱹᱱᱩᱜᱼᱟ᱾ ᱩᱱᱠᱩ ᱠᱚ ᱞᱟᱹᱭᱫᱟ, ᱪᱮᱫᱟᱜ ᱵᱟᱹᱱᱩᱜᱼᱟ? ᱚᱠᱚᱭ ᱱᱚᱣᱟ ᱯᱷᱤᱞᱳᱡᱚᱯᱷᱤ ᱫᱚ ᱟᱹᱜᱩ ᱠᱮᱫᱟ? ᱚᱱᱟ ᱟᱵᱚᱣᱟᱜ ᱠᱷᱚᱸᱰ ᱠᱚ ᱛᱮᱭᱟᱨ ᱠᱮᱫ ᱫᱚ, ᱚᱱᱟ ᱠᱟᱱᱟ ᱦᱩᱭᱩᱜ ᱠᱟᱱᱟ ᱚᱣᱟᱱ ᱨᱮᱭᱟᱜ ᱪᱤᱛᱟᱹᱨ᱾ ᱱᱚᱜᱼᱚ ᱱᱚᱣᱟ ᱠᱚ ᱯᱷᱤᱞᱳᱡᱚᱯᱷᱤ ᱠᱚ ᱪᱮᱛᱟᱱ ᱨᱮ ᱟᱢᱟᱜ ᱫᱷᱚᱨᱚᱢ ᱵᱮᱥ ᱢᱮᱱᱟᱜᱼᱟ᱾ ᱟᱢ ᱫᱚ ᱠᱷᱟᱹᱞᱤ ᱩᱱᱟᱹᱜ ᱫᱚ ᱵᱟᱝ ᱪᱤᱱᱛᱟᱹ ᱫᱚ ᱠᱟᱱᱟ᱾ ᱚᱸᱰᱮ ᱚᱱᱟ ᱠᱷᱚᱸᱰ ᱡᱚᱠᱷᱚᱱᱮ ᱛᱮᱭᱟᱨ ᱠᱮᱫᱟ, ᱚᱱᱟ ᱠᱷᱚᱸᱰ ᱦᱚᱸ ᱧᱮᱞᱮ ᱢᱮ ᱚᱠᱟ ᱞᱮᱠᱟ ᱠᱟᱛᱮ ᱛᱮᱭᱟᱨ ᱠᱮᱫᱟᱭ᱾ ᱮᱱᱟᱝ ᱮ ᱞᱟᱹᱭ ᱟᱠᱟᱫ ᱫᱚ, ᱴᱷᱟᱹᱠᱩᱨ ᱱᱚᱣᱟ ᱫᱷᱟᱹᱨᱛᱤ ᱯᱩᱨᱤ ᱟᱹᱪᱩᱨ ᱠᱮᱫᱟᱭ, ᱜᱷᱩᱨ ᱜᱷᱩᱨ ᱟᱹᱪᱩᱨ ᱠᱮᱫᱟ, ᱮᱱᱟᱝ ᱠᱚ ᱟᱸᱡᱚᱢ ᱟᱠᱟᱫᱟ᱾ ᱚᱠᱟ ᱥᱮᱫ ᱛᱮ ᱟᱹᱪᱩᱨ ᱟᱠᱟᱫᱟᱭ? ᱟᱵᱚᱨᱮᱱ ᱦᱟᱯᱲᱟᱢ ᱠᱚ ᱩᱱ ᱫᱤᱱ ᱠᱚ ᱵᱟᱰᱟᱭᱟ, ᱛᱮᱦᱮᱧ ᱱᱮᱛᱟᱨ ᱦᱟᱯᱲᱟᱢ ᱠᱚᱠᱚ ᱵᱟᱰᱟᱭᱟ, ᱫᱤᱠᱩ ᱠᱚᱫᱚ, ᱫᱷᱟᱹᱨᱛᱤ ᱨᱮ ᱥᱟᱭᱮᱱᱴᱤᱥᱴ ᱠᱚ ᱱᱤᱛᱚᱜ ᱠᱚ ᱵᱟᱰᱟᱭᱮᱫᱟ ᱚᱠᱟ ᱥᱮᱫ ᱛᱮ ᱚᱠᱟ ᱟᱹᱪᱩᱨᱚᱜ ᱠᱟᱱᱟ᱾ ᱫᱷᱟᱹᱨᱛᱤ ᱟᱹᱪᱩᱨ ᱨᱮᱭᱟᱜ ᱠᱟᱛᱷᱟ ᱜᱮ ᱵᱟᱠᱚ ᱵᱟᱲᱟᱭ ᱛᱟᱦᱮᱸ ᱠᱟᱱᱟ᱾ ᱟᱨ ᱟᱵᱚᱨᱮᱱ ᱦᱟᱯᱲᱟᱢ ᱠᱚ ᱚᱠᱟ ᱥᱮᱫ ᱛᱮ ᱟᱹᱪᱩᱨᱚᱜ ᱠᱟᱱᱟ, ᱚᱱᱟ ᱯᱚᱨᱡᱚᱱᱛᱚ ᱠᱚ ᱵᱟᱰᱟᱭ ᱛᱟᱦᱮᱸ ᱠᱟᱱᱟ᱾ ᱚᱱᱟᱛᱮ ᱮᱱᱴᱤ ᱠᱞᱚᱠᱣᱟᱭᱤᱡ ᱛᱮ ᱩᱱᱤ ᱱᱟᱭᱠᱮ ᱵᱟᱵᱟ ᱠᱷᱚᱸᱰᱮ ᱛᱮᱭᱟᱨᱟ᱾ ᱚᱱᱟ ᱠᱷᱚᱸᱰ ᱨᱮ ᱴᱷᱤᱠ ᱡᱮᱢᱚᱱ ᱜᱮ ᱟᱹᱪᱩᱨᱚᱜ ᱠᱟᱱᱟ, ᱚᱱᱠᱟ ᱛᱮᱭᱟᱨ ᱠᱮᱫ ᱠᱷᱟᱱ ᱚᱱᱟᱨᱮ ᱯᱩᱸᱡᱤ ᱵᱟᱹᱭᱥᱟᱹᱣ ᱠᱮᱫᱟᱭ᱾ ᱯᱩᱸᱡᱤ ᱫᱚᱦᱚ ᱠᱟᱛᱮ ᱱᱤᱛᱚᱜ ᱫᱚ ᱯᱮᱭᱟ ᱚᱣᱟᱱ ᱠᱷᱚᱸᱰ, ᱥᱚᱨᱚᱜᱽᱯᱩᱨᱤ, ᱢᱚᱧᱪᱚᱯᱩᱨᱤ, ᱯᱟᱛᱟᱞᱯᱩᱨᱤ ᱠᱷᱚᱸᱰ, ᱚᱠᱟ ᱯᱷᱤᱞᱳᱡᱚᱯᱷᱤ ᱟᱵᱚᱣᱟᱜ, ᱩᱱᱤ ᱛᱮᱦᱮᱧ ᱫᱚ ᱵᱟᱹᱭᱥᱟᱹᱣ ᱞᱟᱹᱜᱤᱫ ᱱᱚᱰᱮ ᱟᱹᱜᱩᱭᱮᱭᱟᱭ᱾ ᱪᱮᱫ ᱞᱮᱠᱟ ᱠᱟᱛᱮ ᱟᱹᱜᱩ ᱠᱮᱫᱮᱭᱟᱭ? ᱯᱮᱭᱟ ᱠᱟᱹᱴᱩᱵ ᱨᱮ ᱥᱩᱱᱩᱢ ᱥᱤᱸᱫᱩᱨ ᱞᱟᱜᱟᱣ ᱠᱟᱛᱮ, ᱵᱮᱲᱟ ᱨᱟᱠᱟᱵ ᱥᱮᱫ ᱠᱚᱭᱚᱜ ᱠᱟᱛᱮ, ᱜᱚᱴ ᱡᱚᱦᱟᱨ ᱠᱟᱛᱮ, ᱢᱤᱫᱴᱮᱱ ᱠᱟᱹᱴᱩᱵ ᱮ ᱵᱟᱹᱭᱥᱟᱹᱣ ᱠᱮᱫᱟ, ᱥᱮᱠᱮᱱᱰ ᱠᱟᱹᱴᱩᱵ ᱮ ᱵᱟᱹᱭᱥᱟᱹᱣ ᱠᱮᱫᱟ, ᱯᱮᱭᱟ ᱠᱟᱹᱴᱩᱵ ᱮ ᱵᱟᱹᱭᱥᱟᱹᱣ ᱠᱮᱫᱟ᱾ ᱯᱮᱭᱟ ᱠᱟᱹᱴᱩᱵ ᱛᱮ ᱯᱮᱭᱟ ᱚᱣᱟᱱ ᱨᱮ, ᱚᱠᱟ ᱠᱚ ᱢᱮᱛᱟᱜ ᱠᱟᱱᱟ ᱥᱚᱨᱚᱜᱽᱯᱩᱨᱤ, ᱢᱚᱧᱪᱚᱯᱩᱨᱤ, ᱯᱟᱛᱟᱞᱯᱩᱨᱤ ᱨᱮ, ᱡᱟᱦᱟᱸ ᱨᱮᱜᱮ ᱢᱮᱱᱟᱢ ᱵᱟᱹᱵᱩ, ᱱᱤᱛᱚᱜ ᱫᱚ ᱚᱸᱰᱮᱧ ᱵᱟᱹᱭᱥᱟᱹᱣ ᱠᱮᱫ ᱢᱮᱭᱟ, ᱚᱱᱟ ᱫᱟᱲᱮ᱾ ᱱᱚᱰᱮ ᱯᱮ ᱞᱟᱹᱭ ᱫᱟᱲᱮᱭᱟᱜᱼᱟ ᱱᱟᱝ, ᱟᱹᱰᱤ ᱠᱚᱲᱟ ᱜᱤᱫᱽᱨᱟᱹ ᱜᱮ ᱱᱤᱛᱚᱜ ᱫᱚ ᱢᱮᱱᱟᱜ ᱯᱮᱭᱟ ᱱᱟᱝ, ᱟᱨ ᱚᱱᱟ ᱫᱚ ᱧᱮᱧᱟᱢ ᱠᱟᱱᱟ, ᱟᱨᱜᱩᱢᱮᱱᱴ ᱯᱮ ᱟᱹᱜᱩᱭ ᱵᱟᱠᱷᱟᱱ ᱪᱮᱫᱟ᱾ ᱚᱱᱟ ᱯᱮᱭᱟ ᱠᱟᱹᱴᱩᱵ ᱨᱮᱭᱟᱜ ᱥᱩᱱᱩᱢ ᱥᱤᱸᱫᱩᱨ ᱛᱮ ᱚᱠᱟ ᱠᱚ ᱢᱮᱛᱟᱜ ᱠᱟᱱᱟ ᱯᱷᱤᱞᱳᱡᱚᱯᱷᱤ ᱛᱮ, ᱪᱤᱠᱟᱹᱛᱮ ᱱᱚᱰᱮ ᱫᱚ ᱩᱱ ᱢᱟᱨᱟᱝ ᱫᱟᱲᱮ ᱱᱚᱰᱮ ᱵᱟᱹᱭᱥᱟᱹᱣ ᱠᱮᱫᱮᱭᱟᱭ᱾ ᱟᱫᱚ ᱱᱚᱣᱟ ᱫᱚ ᱦᱚᱭᱛᱳ ᱵᱟᱯᱮ ᱯᱟᱹᱛᱭᱟᱹᱣᱟᱜ ᱠᱟᱱ ᱠᱷᱟᱱ, ᱚᱠᱟ ᱠᱚ ᱯᱟᱹᱛᱭᱟᱹᱣᱟᱜᱼᱟ ᱚᱱᱟᱧ ᱞᱟᱹᱭ ᱟᱠᱚᱣᱟ᱾ ᱛᱮᱦᱮᱧ ᱢᱤᱫᱴᱟᱝ ᱵᱟᱹᱵᱩ ᱜᱤᱫᱽᱨᱟᱹ ᱵᱟᱯᱞᱟ ᱟᱫᱮᱭᱟ ᱠᱚ, ᱟᱡ ᱚᱠᱟᱨᱮ ᱵᱟᱹᱭᱥᱟᱹᱣ ᱮᱱᱟᱭ, ᱪᱮᱫ ᱛᱮ ᱵᱟᱹᱭᱥᱟᱹᱣ ᱮᱱᱟᱭ, ᱩᱱᱤ ᱵᱟᱹᱵᱩ ᱜᱤᱫᱽᱨᱟᱹ ᱠᱤ ᱩᱱᱤ ᱟᱭᱳ ᱦᱚᱲᱟᱜ ᱥᱮ ᱢᱟᱹᱭ ᱜᱤᱫᱽᱨᱟᱹᱣᱟᱜ ᱢᱚᱞᱚᱝ ᱨᱮ ᱫᱩᱲᱩᱵ ᱟᱠᱟᱱᱟᱭ? ᱫᱷᱩᱲᱤ ᱥᱤᱸᱫᱩᱨ ᱛᱮ ᱩᱱᱤ ᱵᱟᱹᱭᱥᱟᱹᱣ ᱮᱱᱟᱭ ᱚᱸᱰᱮ᱾ ᱟᱡ ᱫᱚ ᱡᱟᱦᱟᱸ ᱨᱮᱜᱮ ᱛᱟᱦᱮᱱᱟᱭ, ᱪᱟᱞᱟᱣ ᱮᱱᱟ ᱚᱱᱟ ᱵᱳᱢᱵᱮ ᱛᱮ ᱠᱟᱹᱢᱤ, ᱱᱚᱣᱟ ᱠᱚᱨᱮ ᱢᱟᱹᱭ ᱜᱤᱫᱽᱨᱟᱹ ᱫᱟᱬᱟ ᱵᱟᱲᱟᱭ ᱠᱟᱱᱟ᱾ ᱚᱠᱚᱭ ᱦᱚᱸ ᱵᱟᱯᱮ ᱯᱟᱹᱛᱭᱟᱹᱜᱼᱟ ᱩᱱᱤ ᱵᱟᱹᱵᱩ ᱵᱟᱹᱱᱩᱜ ᱜᱮᱭᱟ ᱢᱮᱱᱛᱮ ᱫᱚ᱾ ᱵᱟᱯᱮ ᱞᱟᱹᱭᱟ ᱱᱟ ᱵᱳᱢᱵᱮ ᱪᱟᱞᱟᱣ ᱟᱠᱟᱱ ᱠᱷᱟᱱ ᱵᱟᱹᱱᱩᱜ ᱞᱮᱠᱟᱜᱮ᱾ ᱩᱱᱤᱭᱟᱜ ᱥᱤᱸᱫᱩᱨ ᱧᱮᱞ ᱛᱮᱜᱮ ᱯᱮ ᱵᱩᱡᱷᱟᱹᱣ ᱮᱫᱟ, ᱦᱤ is alive, ᱩᱱᱤ ᱵᱟᱧᱪᱟᱣ ᱢᱮᱱᱟᱭᱟ᱾ ᱚᱱᱟ ᱥᱤᱸᱫᱩᱨ ᱡᱚᱠᱷᱚᱱ ᱢᱚᱞᱚᱝ ᱠᱷᱚᱱ ᱚᱪᱚᱜᱚᱜᱼᱟ, ᱢᱮᱫ ᱡᱟᱹᱯᱤᱫ ᱠᱟᱛᱮ ᱯᱮ ᱞᱟᱹᱭᱟ, "ᱦᱤ is ᱱᱳ ᱢᱳᱨ", ᱩᱱᱤ ᱫᱚ ᱱᱚᱣᱟ ᱫᱷᱩᱲᱤ ᱫᱷᱟᱹᱨᱛᱤ ᱨᱮᱫᱚ ᱵᱟᱹᱱᱩᱜ ᱜᱮᱭᱟ᱾ ᱪᱤᱠᱟᱹ ᱛᱮᱯᱮ ᱞᱟᱹᱭ ᱠᱮᱫᱟ? ᱚᱱᱟ ᱜᱮ ᱛᱟᱢ ᱯᱷᱤᱞᱳᱡᱚᱯᱷᱤ ᱫᱚ᱾ ᱱᱚᱣᱟ ᱯᱷᱤᱞᱳᱡᱚᱯᱷᱤ ᱵᱟᱹᱭᱥᱟᱹᱣ ᱠᱟᱛᱮ ᱜᱮ ᱚᱸᱰᱮ ᱵᱚ ᱵᱚᱸᱜᱟ ᱟᱹᱠᱤᱱᱟ᱾ ᱚᱣᱟᱝ ᱵᱚ ᱛᱮᱭᱟᱨ ᱠᱮᱫ ᱫᱚ, ᱟᱵᱚ ᱢᱟᱵᱚ ᱵᱚᱸᱜᱟ ᱠᱮᱫ ᱜᱮ᱾ ᱫᱷᱟᱹᱨᱛᱤ ᱨᱮ ᱩᱱ ᱢᱟᱨᱟᱝ ᱫᱟᱲᱮ ᱱᱚᱰᱮ ᱵᱚ ᱟᱹᱜᱩ ᱠᱟᱛᱮ ᱵᱚ ᱵᱚᱸᱜᱟ ᱠᱮᱫᱟ᱾ ᱢᱮᱱᱠᱷᱟᱱ ᱮᱴᱟᱜ ᱮᱴᱟᱜ ᱦᱚᱸ ᱚᱱᱠᱟᱱ ᱯᱟᱹᱛᱭᱟᱹᱣ ᱫᱚ ᱢᱮᱱᱟᱜ ᱛᱟᱠᱚᱣᱟ᱾ ᱫᱤᱠᱩ ᱠᱚᱣᱟᱜ ᱦᱚᱸ ᱢᱮᱱᱟᱜᱼᱟ, ᱟᱵᱚ ᱥᱩᱨ ᱨᱮ ᱢᱮᱱᱟᱜ ᱠᱚᱣᱟ᱾ ᱢᱮᱱᱠᱷᱟᱱ ᱩᱱᱠᱩ ᱫᱚ ᱩᱱ ᱢᱟᱨᱟᱝ ᱫᱟᱲᱮ ᱢᱚᱱᱫᱤᱨ ᱨᱮᱠᱚ ᱥᱟᱦᱚᱵ ᱦᱚᱪᱚᱭᱮᱫᱟ᱾ ᱩᱱᱠᱩ ᱫᱚ ᱠᱷᱚᱸᱰ ᱡᱩᱛ ᱫᱚ ᱵᱟᱠᱚ ᱵᱟᱲᱟᱭᱟ, ᱚᱣᱟᱝ ᱡᱩᱛ ᱫᱚ ᱵᱟᱠᱚ ᱵᱟᱲᱟᱭᱟ᱾ ᱥᱚᱡᱷᱮ ᱢᱚᱡᱷᱮ ᱢᱚᱱᱫᱤᱨ ᱨᱮᱠᱚ ᱠᱷᱟᱹᱲᱮ ᱠᱟᱱᱟ᱾ ᱠᱷᱨᱤᱥᱪᱟᱱ ᱠᱚᱦᱚᱸ ᱡᱩᱫᱤ ᱚᱱᱠᱟᱱ ᱯᱷᱤᱞᱳᱡᱚᱯᱷᱤ ᱢᱮᱱᱟᱜ ᱛᱟᱠᱚ ᱠᱷᱟᱱ, ᱩᱱᱤ ᱫᱚ ᱚᱞ ᱯᱟᱣᱟᱨᱯᱷᱩᱞ, ᱮᱵᱷᱨᱤᱣᱮᱭᱟᱨ ᱮᱠᱡᱤᱥᱴᱤᱝ, ᱡᱚᱛᱚ ᱫᱩᱱᱤᱭᱟᱹ ᱨᱮᱜᱮ ᱢᱮᱱᱟᱭᱟ, ᱩᱱᱤ ᱵᱚᱸᱜᱟᱭ ᱞᱟᱹᱜᱤᱫ ᱜᱤᱨᱡᱟᱹ ᱨᱮ, ᱩᱱᱤ ᱦᱚᱸ ᱜᱤᱨᱡᱟᱹ ᱨᱮ ᱵᱚᱞᱚᱭᱮᱱ ᱠᱷᱟᱱ ᱜᱮ ᱩᱱᱤ ᱦᱮᱡ ᱟᱫᱮᱭᱟᱭ᱾ ᱩᱱᱤ ᱡᱮ ᱟᱹᱜᱩ ᱨᱮᱭᱟᱜ ᱢᱤᱫᱴᱮᱱ ᱥᱤᱥᱴᱮᱢ ᱛᱮ ᱟᱵᱚ ᱠᱚ ᱫᱚᱦᱚ ᱟᱠᱟᱫ ᱠᱚᱣᱟ, ᱚᱱᱟ ᱥᱤᱥᱴᱮᱢ ᱪᱮᱛᱟᱱ ᱛᱮᱜᱮ ᱟᱵᱚᱣᱟᱜ ᱢᱤᱫᱴᱮᱱ ᱫᱟᱲᱮ ᱦᱮᱡ ᱟᱠᱟᱱᱟ ᱟᱵᱚ ᱪᱮᱛᱟᱱ ᱨᱮᱫᱚ᱾ ᱚᱸᱰᱮ ᱵᱚ ᱯᱟᱹᱛᱭᱟᱹᱣ ᱠᱟᱛᱮ ᱚᱸᱰᱮ ᱵᱚ ᱵᱚᱸᱜᱟ ᱟᱭ ᱠᱟᱱᱟ᱾ ᱢᱮᱱᱠᱷᱟᱱ ᱟᱨ ᱢᱤᱫᱴᱮᱱ ᱠᱟᱛᱷᱟ, ᱢᱤᱫᱴᱮᱱ ᱟᱵᱚᱨᱮᱱ ᱠᱚᱱᱴᱨᱤᱵᱤᱭᱩᱥᱚᱱ ᱚᱱᱟ ᱯᱷᱤᱞᱳᱡᱚᱯᱷᱤ ᱪᱮᱛᱟᱱ ᱨᱮ ᱪᱮᱫ ᱠᱚ ᱮᱢ ᱠᱮᱫᱟ? ᱫᱷᱟᱹᱨᱛᱤ ᱨᱮᱱ ᱦᱚᱲ ᱩᱱ ᱫᱚ ᱚᱠᱟ ᱵᱟᱝ ᱞᱮᱠᱷᱟᱜᱼᱟ, ᱵᱟᱝ ᱡᱚᱠᱷᱟᱜᱼᱟ, ᱚᱱᱠᱟᱱᱟᱜ ᱡᱚᱠᱷᱟ ᱨᱮᱭᱟᱜ ᱪᱤᱱᱦᱟᱹ ᱫᱚ ᱵᱟᱠᱚ ᱛᱮᱭᱟᱨ ᱟᱠᱟᱫᱟ᱾ ᱚᱱᱟ ᱫᱚᱠᱚ ᱢᱮᱛᱟᱜ ᱠᱟᱱᱟ ᱡᱤᱨᱳ, ᱚᱠᱟ ᱤᱝᱨᱮᱡᱤ ᱛᱮᱠᱚ ᱢᱮᱛᱟᱜ ᱠᱟᱱᱟ ᱥᱩᱱᱱᱚ᱾ ᱛᱮᱦᱮᱧ ᱟᱵᱚᱨᱮᱱ ᱦᱟᱯᱲᱟᱢ ᱠᱚᱠᱚ ᱛᱮᱭᱟᱨ ᱦᱚᱴᱚ ᱞᱮᱫᱟ᱾ ᱟᱵᱚᱨᱮᱱ ᱦᱟᱯᱲᱟᱢ ᱠᱚ ᱥᱩᱱᱱᱚ ᱠᱚ ᱛᱮᱭᱟᱨ ᱦᱚᱴᱚ ᱞᱮᱫ ᱠᱷᱟᱱ, ᱛᱮᱦᱮᱧ ᱦᱟᱞᱮ ᱜᱮ ᱚᱱᱟ ᱫᱚ ᱵᱟᱰᱟᱭ ᱟᱠᱟᱱᱟ᱾ 50-60 ᱵᱚᱪᱷᱚᱨ ᱯᱳᱭᱞᱳ ᱨᱮ ᱡᱮ ᱱᱚᱣᱟ ᱡᱤᱨᱳ ᱨᱮᱱ ᱛᱮᱫ ᱛᱮᱭᱟᱨ ᱠᱚᱫᱚ ᱟᱹᱫᱤᱵᱟᱹᱥᱤ ᱠᱚᱠᱚ ᱛᱟᱦᱮᱸ ᱠᱟᱱᱟ᱾ ᱟᱢ ᱩᱱᱠᱩ ᱨᱮᱱ ᱯᱚᱯᱚᱝᱲᱟ ᱠᱟᱱᱟ, ᱩᱱᱟᱹᱜ ᱫᱟᱲᱮ ᱩᱱᱠᱩᱣᱟᱜ, ᱩᱱᱟᱹᱜ ᱵᱩᱫ ᱛᱟᱦᱮᱸ ᱠᱟᱱᱛᱮ ᱛᱮᱦᱮᱧ ᱫᱷᱟᱹᱨᱤᱡ ᱟᱵᱚ ᱩᱱᱠᱩᱣᱟᱜ ᱢᱩᱨᱛᱤ ᱯᱟᱹᱛᱭᱟᱹᱣ ᱪᱮᱛᱟᱱ ᱨᱮ ᱠᱟᱹᱢᱤ ᱠᱟᱛᱮ, ᱛᱟᱦᱮᱸ ᱠᱟᱛᱮ ᱛᱮᱦᱮᱧ ᱫᱷᱟᱹᱨᱤᱡ ᱟᱵᱚ ᱵᱷᱟᱜᱮ ᱜᱮ ᱢᱮᱱᱟᱜ ᱵᱚᱣᱟ᱾ ᱚᱱᱟᱨᱮ ᱡᱚᱠᱷᱚᱱ ᱠᱚ ᱪᱟᱞᱟᱣ ᱮᱱᱟ ᱩᱱᱠᱩ ᱨᱤᱥᱟᱨᱪ ᱥᱠᱚᱞᱟᱨ ᱠᱚ ᱜᱚᱵᱷᱚᱨᱱᱢᱮᱱᱴ ᱚᱯᱷ ᱤᱱᱰᱤᱭᱟ ᱴᱷᱮᱱ, ᱞᱟᱹᱭᱫᱟ ᱠᱚ, "ᱱᱚᱣᱟ ᱢᱟ ᱟᱯᱮ ᱫᱤᱥᱚᱢ ᱨᱮᱱ ᱟᱹᱫᱤᱵᱟᱹᱥᱤ ᱠᱚᱠᱚ ᱛᱮᱭᱟᱨ ᱟᱠᱟᱫ ᱫᱚ, ᱩᱱᱠᱩ ᱪᱮᱫ ᱠᱚ ᱢᱮᱛᱟᱜ ᱠᱚᱣᱟ?" ᱢᱮᱛᱟᱜ ᱠᱚᱣᱟ ᱠᱚ, "ᱟᱞᱚᱯᱮ ᱞᱟᱹᱭᱟ ᱟᱹᱫᱤᱵᱟᱹᱥᱤ ᱠᱚ ᱛᱮᱭᱟᱨ ᱟᱠᱟᱫᱟ, ᱟᱹᱫᱤᱵᱟᱹᱥᱤ ᱦᱚᱸᱛᱚ ᱤᱱᱰᱤᱭᱟᱱ ᱠᱟᱱᱟ ᱠᱚ, ᱞᱟᱹᱭ ᱯᱮ ᱤᱱᱰᱤᱭᱟᱱᱟᱜ ᱠᱚᱱᱴᱨᱤᱵᱤᱭᱩᱥᱚᱱ ᱠᱟᱱᱟ᱾" ᱛᱮᱦᱮᱧ ᱫᱚ ᱣᱟᱨᱞᱰ ᱮ ᱵᱟᱰᱟᱭᱟ ᱡᱤᱨᱳ ᱫᱚ ᱤᱱᱰᱤᱭᱟᱱ ᱠᱚᱱᱴᱨᱤᱵᱤᱭᱩᱥᱚᱱ ᱠᱟᱱᱟ, ᱢᱮᱱᱠᱷᱟᱱ ᱟᱵᱚ ᱫᱚᱵᱚ ᱵᱟᱰᱟᱭᱟ ᱡᱤᱨᱳ ᱫᱚ ᱟᱵᱚᱣᱟᱜ ᱠᱚᱱᱴᱨᱤᱵᱤᱭᱩᱥᱚᱱ ᱠᱟᱱᱟ᱾ ᱱᱚᱣᱟ ᱯᱷᱤᱞᱳᱡᱚᱯᱷᱤ ᱯᱮ ᱫᱚᱦᱚᱭ ᱠᱷᱟᱱ ᱛᱚᱵᱮ ᱛᱚ ᱜᱟᱯᱟ ᱦᱤᱞᱳᱜ ᱠᱚᱲᱟᱢ ᱯᱷᱩᱞᱟᱹᱣ ᱠᱟᱛᱮ ᱯᱮ ᱞᱟᱹᱭ ᱫᱟᱲᱮᱭᱟᱜᱼᱟ ᱡᱮ ᱱᱚᱣᱟ ᱫᱚ ᱟᱵᱚᱨᱮᱱ ᱦᱟᱯᱲᱟᱢ ᱠᱚ ᱱᱚᱣᱟ ᱫᱟᱲᱮ ᱠᱚ ᱮᱢ ᱦᱚᱴᱚ ᱠᱟᱣᱟᱫ ᱞᱮᱭᱟ᱾ ᱚᱱᱠᱟᱱ ᱯᱷᱤᱞᱳᱡᱚᱯᱷᱤ ᱪᱮᱛᱟᱱ ᱨᱮ ᱟᱫᱚ ᱱᱤᱛᱚᱜ ᱫᱚ ᱦᱟᱸᱜ ᱵᱚᱸᱜᱟ ᱵᱩᱨᱩ ᱨᱮᱭᱟᱜ ᱯᱷᱤᱞᱳᱡᱚᱯᱷᱤ ᱵᱚᱱ ᱧᱮᱞ ᱞᱮᱜᱮ᱾ ᱵᱚᱸᱜᱟ ᱵᱩᱨᱩ ᱨᱮ ᱱᱚᱰᱮ ᱢᱟ ᱵᱚ ᱡᱩᱛ ᱠᱮᱫ, ᱠᱷᱚᱱ ᱢᱟ ᱵᱚ ᱡᱩᱛ ᱠᱮᱫ, ᱡᱟᱦᱮᱨ ᱟᱭᱳ, ᱢᱟᱨᱟᱝ ᱵᱩᱨᱩ, ᱢᱚᱬᱮ ᱠᱚ ᱛᱩᱨᱩᱭ ᱠᱚ ᱵᱚ ᱦᱚᱦᱚ ᱟᱠᱚ ᱠᱟᱱ ᱫᱚ, ᱟᱵᱚ ᱪᱮᱫ ᱞᱮᱠᱟᱱ ᱯᱷᱤᱞᱳᱡᱚᱯᱷᱤ ᱟᱛᱮ ᱵᱚᱸᱜᱟᱭᱮᱫᱟ, ᱚᱱᱟ ᱵᱩᱡᱷᱟᱹᱣ ᱛᱟᱵᱚᱱ ᱯᱮ᱾ ᱵᱟᱦᱟᱜ ᱠᱟᱱᱟ ᱵᱚ, ᱵᱟᱦᱟ ᱯᱳᱭᱞᱳ ᱨᱮ ᱮᱱᱟᱝ ᱦᱚᱸᱠᱚ ᱞᱟᱹᱭ ᱠᱟᱫᱟ ᱱᱟ, ᱟᱵᱚᱣᱟᱜ ᱦᱩᱲᱩ ᱠᱚᱵᱚ ᱪᱟᱥ ᱞᱮᱠᱷᱟᱱ ᱵᱚ, ᱦᱩᱲᱩ ᱤᱨ ᱠᱟᱛᱮ ᱵᱚ ᱱᱟᱹᱢᱟᱹᱭᱚᱜᱼᱟ᱾ ᱪᱮᱫᱟᱜ ᱵᱚ ᱱᱟᱹᱢᱟᱹᱭᱚᱜᱼᱟ? ᱱᱚᱣᱟ ᱠᱚᱫᱚ ᱪᱮᱫᱟᱜ ᱵᱚ ᱦᱤᱲᱤᱧᱟ? ᱱᱚᱣᱟ ᱜᱮ ᱛᱟᱵᱚ ᱟᱵᱚᱣᱟᱜ ᱫᱟᱲᱮ ᱫᱚ᱾ ᱪᱮᱫᱟᱜ ᱮᱢ ᱱᱟᱹᱢᱟᱹᱭᱚᱜ ᱠᱟᱱᱟ? ᱤᱧᱤᱧ ᱠᱷᱟᱴᱟᱣ ᱠᱟᱱᱟ, ᱟᱢᱤᱡ ᱮᱨᱟᱭ ᱠᱷᱟᱴᱟᱣ ᱠᱟᱱᱟ, ᱥᱤᱧ ᱧᱤᱫᱟᱹ ᱞᱤᱧ ᱠᱷᱟᱴᱟᱣ ᱠᱟᱱᱟ, ᱪᱟᱥ ᱟᱠᱟᱫᱟᱵᱤᱱ, ᱵᱟᱨ ᱜᱟᱹᱰᱤ ᱜᱟᱱ ᱦᱩᱭ ᱠᱟᱱᱟ, ᱥᱚᱡᱷᱮ ᱢᱚᱡᱷᱮ ᱤᱨ ᱟᱹᱜᱩ ᱠᱟᱛᱮ ᱚᱲᱟᱜ ᱨᱮᱵᱤᱱ ᱫᱟᱞᱟᱵᱤᱱ, ᱡᱚᱢᱟᱵᱤᱱ, ᱧᱩᱭᱟᱵᱤᱱ, ᱦᱟᱺᱰᱤᱭᱟᱵᱤᱱ, ᱯᱟᱹᱣᱨᱟᱹᱭᱟᱵᱤᱱ, ᱟᱫᱚ ᱪᱮᱫ ᱪᱟᱵᱟᱭᱮᱱ ᱛᱟᱵᱤᱱ? ᱤᱱᱟᱹ ᱨᱮᱜᱮ ᱛᱚ ᱪᱟᱵᱟ ᱠᱚᱜᱼᱟ᱾ ᱵᱟᱨᱠᱤᱱ ᱡᱚᱴᱮᱫᱟᱵᱤᱱ, ᱵᱟᱨ ᱟᱹᱴᱤ ᱠᱤᱱ ᱤᱫᱤᱭᱟ, ᱯᱮ ᱟᱹᱴᱤ ᱠᱤᱱ ᱤᱫᱤᱭᱮᱱᱟ ᱡᱟᱦᱮᱨ ᱛᱮ, ᱱᱟᱭᱠᱮ ᱵᱟᱵᱟ ᱛᱮ ᱟᱹᱛᱩ ᱥᱩᱫᱽᱫᱷᱟᱹ ᱦᱚᱲ ᱟᱛᱮ ᱚᱸᱰᱮ ᱠᱚ ᱵᱚᱸᱜᱟ ᱵᱩᱨᱩᱭᱟ, ᱱᱟᱹᱢᱟᱹᱭᱚᱜᱼᱟ ᱠᱚ ᱟᱹᱛᱩ ᱥᱩᱫᱽᱫᱷᱟᱹ ᱦᱚᱲ᱾ ᱪᱮᱫ ᱠᱚ ᱞᱟᱹᱭᱟ ᱚᱱᱟᱨᱮ? ᱟᱹᱞᱤᱧ ᱫᱚᱞᱤᱧ ᱠᱷᱟᱴᱟᱣ ᱠᱟᱱᱟ, ᱡᱚᱜᱟᱣ ᱠᱟᱫᱟᱞᱤᱧ, ᱡᱚᱛᱚᱱ ᱟᱠᱟᱫᱟᱞᱤᱧ, ᱡᱤᱱᱤᱥ ᱫᱚ ᱟᱢᱟᱜ, ᱟᱢᱮᱢ ᱮᱢ ᱠᱟᱣᱫᱮᱭᱟ᱾ ᱚᱱᱟᱛᱮ ᱟᱢ ᱯᱳᱭᱞᱳ ᱱᱚᱣᱟ ᱡᱚᱢ ᱢᱮ, ᱦᱟᱵ ᱢᱮ, ᱚᱱᱟ ᱛᱟᱭᱱᱚᱢ ᱟᱞᱮ ᱦᱚᱸᱞᱮ ᱡᱚᱢᱟᱞᱮ, ᱦᱟᱵᱟᱞᱮ, ᱱᱟᱯᱟᱭ ᱜᱮᱞᱮ ᱛᱟᱦᱮᱱ ᱢᱟ, ᱱᱚᱝᱠᱟ ᱜᱮ ᱥᱚᱛ ᱥᱟᱦᱟᱨᱟ ᱦᱚᱸᱞᱮ ᱮᱢ ᱤᱫᱤᱭᱟ᱾ ᱛᱤᱱᱟᱹᱜ ᱯᱟᱹᱛᱭᱟᱹᱣ ᱛᱟᱦᱮᱸ ᱞᱮᱱᱠᱷᱟᱱ ᱱᱚᱣᱟ ᱠᱚᱠᱚ ᱠᱟᱹᱢᱤᱭᱟ᱾ ᱟᱹᱰᱤ ᱪᱮᱛᱟᱱ ᱪᱮᱛᱟᱱ ᱵᱚᱱ ᱧᱮᱞᱮᱫ ᱛᱟᱵᱚᱱ ᱢᱚᱱᱮᱭᱮᱫᱟ, ᱱᱚᱣᱟ ᱫᱚ ᱯᱟᱹᱛᱭᱟᱹᱣ ᱫᱚ ᱵᱟᱝ ᱠᱟᱱᱟ᱾ ᱚᱱᱟ ᱨᱮ ᱧᱮᱞ ᱢᱮ, ᱱᱚᱣᱟ ᱢᱟ ᱱᱩᱱᱟᱹᱜ ᱠᱷᱟᱴᱟᱣ ᱠᱟᱛᱮ ᱠᱤᱱ ᱪᱟᱥ ᱠᱮᱫ, ᱟᱫᱚ ᱵᱟᱦᱟ ᱨᱮᱭᱟᱜ ᱠᱟᱛᱷᱟ ᱵᱚ ᱦᱮᱡ ᱞᱮᱱ ᱜᱮ᱾ ᱵᱟᱦᱟ ᱟᱵᱚ, ᱵᱟᱦᱟ ᱡᱚᱠᱷᱚᱱ ᱵᱟᱦᱟ ᱵᱚᱸᱜᱟ ᱢᱩᱞᱩᱜ ᱟᱠᱟᱱ ᱥᱮ, ᱮᱱ ᱦᱤᱞᱳᱜ ᱠᱷᱚᱱ ᱱᱟᱣᱟ ᱡᱚ, ᱱᱟᱣᱟ ᱥᱟᱠᱟᱢ, ᱱᱟᱣᱟ ᱵᱟᱦᱟ ᱵᱟᱵᱚ ᱡᱚᱴᱮᱫᱟ᱾ ᱪᱮᱫᱟᱜ ᱵᱟᱵᱚ ᱡᱚᱴᱮᱫᱟ? ᱚᱱᱟ ᱢᱟ ᱵᱤᱨ ᱵᱩᱨᱩ ᱨᱮ ᱦᱩᱭ ᱟᱠᱟᱱ, ᱚᱱᱟ ᱢᱟ ᱵᱟᱵᱤᱱ ᱪᱟᱥ ᱟᱠᱟᱫ᱾ ᱪᱟᱞᱟᱜ ᱵᱤᱱ, ᱦᱟᱹᱨ ᱟᱹᱜᱩᱭ ᱵᱤᱱ, ᱡᱚ ᱦᱚᱸ ᱟᱹᱜᱩᱭ ᱵᱤᱱ, ᱵᱟᱦᱟ ᱟᱹᱜᱩᱭ ᱵᱤᱱ, ᱥᱟᱠᱟᱢ ᱦᱚᱸ ᱟᱹᱜᱩᱭ ᱵᱤᱱ᱾ ᱵᱟᱝᱟ, ᱦᱟᱯᱮ ᱛᱤᱥ ᱟᱹᱛᱩ ᱥᱩᱫᱽᱫᱷᱟᱹ ᱦᱚᱲᱛᱮ ᱵᱟᱦᱟ ᱦᱤᱞᱳᱜ ᱢᱟᱨᱟᱝ ᱵᱩᱨᱩ, ᱡᱟᱦᱮᱨ ᱮᱨᱟ, ᱢᱚᱬᱮ ᱛᱩᱨᱩᱭ ᱠᱚᱠᱚ ᱮᱢᱟ ᱠᱚᱣᱟ᱾ ᱱᱚᱣᱟ ᱫᱚ ᱩᱱᱠᱩ ᱠᱚ ᱮᱢ ᱟᱠᱟᱫ ᱠᱚᱣᱟ᱾ ᱩᱱᱠᱩ ᱯᱳᱭᱞᱳ ᱵᱚ ᱮᱢᱟ ᱠᱚᱣᱟ, ᱩᱱᱠᱩ ᱵᱚ ᱡᱚᱢ ᱦᱚᱪᱚ ᱠᱚᱣᱟ, ᱛᱟᱨᱯᱚᱨᱮ ᱩᱱᱠᱩᱣᱟᱜ ᱜᱤᱫᱟᱹᱨ ᱠᱚ ᱢᱮᱛᱟᱜ ᱠᱚᱣᱟ, ᱡᱚᱢ ᱥᱟᱨᱮᱡ ᱚᱠᱟ ᱵᱚ ᱢᱮᱛᱟᱜ ᱠᱟᱱᱟ, ᱚᱱᱟ ᱵᱚ ᱟᱵᱚ ᱵᱟᱦᱟ ᱱᱩᱱᱟᱹᱜ ᱫᱷᱟᱹᱨᱤᱡ ᱯᱟᱹᱛᱭᱟᱹᱣ ᱛᱟᱵᱚᱱ, ᱱᱚᱣᱟ ᱠᱚᱦᱚᱸ ᱟᱵᱚ ᱵᱟᱵᱚ ᱡᱚᱴᱮᱫ ᱮᱫᱟ, ᱡᱮᱴᱟ ᱡᱚᱛᱚ ᱠᱷᱚᱱ ᱯᱩᱭᱞᱩ ᱚᱱᱟ ᱟᱡ ᱵᱟᱵᱚ ᱮᱢᱟᱭ ᱠᱟᱱᱟ᱾ ᱫᱟᱨᱮ ᱨᱮ ᱡᱚ ᱠᱟᱱᱟ, ᱵᱟᱹᱵᱩ ᱨᱮᱱ ᱜᱚᱲᱚᱢ ᱵᱩᱰᱷᱤ ᱢᱮᱛᱟᱭ ᱠᱟᱱᱟ, "ᱮ ᱜᱚᱲᱚᱢ ᱦᱟᱲᱟᱢ, ᱮᱭᱟ ᱫᱩᱥᱮ ᱵᱟᱨᱭᱟ ᱜᱟᱱ ᱩᱞ ᱵᱤᱞᱤ ᱜᱚᱫ ᱟᱹᱜᱩᱭ ᱛᱟᱞᱟᱝ ᱢᱮ, ᱦᱟᱱᱮ ᱵᱤᱞᱤ ᱠᱟᱱᱟ᱾" ᱵᱟᱹᱵᱩ ᱪᱩᱲᱤ ᱢᱟᱞᱮ ᱯᱟᱹᱴᱷᱤᱭᱮᱱᱟ, ᱫᱟᱹᱲ ᱤᱫᱤ ᱠᱮᱫᱟᱭ, ᱜᱟᱰᱮ ᱫᱟᱨᱮ ᱜᱚᱫ ᱟᱫᱮᱭᱟᱭ᱾ ᱫᱚᱱ ᱫᱮᱡ ᱮᱱᱟᱭ ᱱᱟ, ᱵᱟᱨᱭᱟ ᱟᱬᱜᱚ ᱠᱮᱫᱟ ᱱᱟ᱾ ᱟᱬᱜᱚ ᱪᱷᱚᱴ ᱟᱨᱮ ᱜᱚᱫ ᱟᱫᱮᱭᱟ᱾ ᱪᱮᱫ ᱥᱟᱹᱜᱟᱹᱭ ᱛᱟᱹᱠᱤᱱ ᱱᱩᱠᱤᱱᱟᱜ? ᱚᱠᱚᱭ ᱥᱤᱠᱷᱟᱹᱣ ᱟᱠᱟᱫᱮᱭᱟ? ᱟᱢᱟᱜ ᱫᱷᱚᱨᱚᱢᱮ ᱥᱤᱠᱷᱟᱹᱣ ᱟᱠᱟᱫᱮᱭᱟ, ᱟᱢᱟᱜ ᱞᱟᱠᱪᱟᱨᱮ ᱥᱤᱠᱷᱟᱹᱣ ᱟᱠᱟᱫᱮᱭᱟ, ᱟᱢᱟᱜ ᱠᱟᱹᱢᱤ ᱥᱤᱠᱷᱟᱹᱣ ᱟᱠᱟᱫᱮᱭᱟ᱾ ᱱᱩᱭᱟᱜ ᱥᱟᱶ ᱨᱤᱞᱮᱥᱚᱱ ᱫᱚ ᱟᱢᱟᱜ ᱱᱩᱱᱟᱹᱜ ᱥᱩᱨ ᱥᱩᱯᱩᱨᱟ᱾ ᱩᱱᱤ ᱴᱷᱮᱱ ᱠᱷᱚᱱ ᱵᱟᱨᱭᱟ ᱡᱚᱧ ᱟᱹᱜᱩ ᱠᱮᱫᱟ ᱢᱮᱱᱛᱮ, ᱤᱧ ᱵᱟᱵᱟᱭ ᱨᱚᱦᱚᱭ ᱟᱠᱟᱫᱟ, ᱤᱧ ᱵᱟᱵᱟ ᱫᱟᱨᱮ ᱠᱷᱚᱱᱤᱧ ᱟᱹᱜᱩ ᱟᱠᱟᱫᱟ, ᱚᱠᱚᱭᱟᱜ ᱫᱟᱜ ᱚᱠᱚᱭ ᱞᱟᱜᱟᱣ ᱛᱟᱭᱟ? ᱚᱱᱟ ᱠᱟᱛᱷᱟ ᱫᱚ ᱵᱟᱭ ᱞᱟᱹᱭ ᱞᱮᱫᱟ᱾ ᱱᱚᱣᱟ ᱫᱚ ᱟᱵᱚ ᱜᱚᱴᱟ ᱥᱚᱢᱟᱡᱽ ᱨᱮᱜᱮ ᱢᱮᱱᱟᱜ ᱠᱷᱟᱱ, ᱛᱮᱦᱮᱧ ᱟᱵᱚ ᱚᱱᱟ ᱥᱟᱹᱨᱤᱭᱟᱹᱛ ᱫᱚᱦᱚᱭ ᱛᱟᱵᱚᱱ ᱯᱮ᱾ ᱚᱱᱟ ᱪᱮᱛᱟᱱ ᱨᱮ ᱟᱨ ᱚᱱᱟ ᱥᱟᱹᱨᱤᱭᱟᱹᱛ ᱨᱮᱭᱟᱜ ᱡᱷᱚᱛᱚ ᱛᱮᱫ ᱜᱮ ᱢᱮᱱᱟᱜᱼᱟ ᱟᱵᱚᱱ ᱡᱚᱢᱥᱤᱢ ᱵᱤᱱᱛᱤ ᱨᱮᱫᱚ᱾ ᱡᱚᱢᱥᱤᱢ ᱵᱤᱱᱛᱤ ᱫᱚ ᱱᱚᱝᱠᱟ ᱪᱮᱦᱨᱟ ᱥᱮᱬᱟᱭ ᱯᱮ, ᱚᱱᱟ ᱪᱮᱛᱟᱱ ᱨᱮ ᱠᱚᱥᱪᱮᱱ ᱩᱱᱟᱹᱜ ᱟᱹᱜᱩᱭ ᱯᱮ᱾ ᱚᱠᱚᱭ ᱡᱚᱢᱥᱤᱢ ᱵᱤᱱᱛᱤ ᱠᱟᱛᱷᱟ ᱜᱮ ᱵᱷᱟᱜᱮ ᱴᱷᱤᱠ ᱵᱟᱯᱮ ᱞᱟᱹᱭ ᱞᱮᱫ ᱛᱟᱵᱚᱣᱟ᱾ ᱚᱛᱷᱚᱪᱚ ᱫᱷᱚᱨᱚᱢ ᱨᱮᱭᱟᱜ ᱠᱟᱛᱷᱟ ᱫᱚᱵᱚᱱ ᱞᱟᱹᱭ ᱠᱟᱱᱟ, ᱚᱠᱟᱨᱮ ᱟᱵᱚ ᱚᱱᱟ ᱪᱮᱛᱟᱱ ᱨᱮ ᱯᱟᱹᱛᱭᱟᱹᱣ ᱠᱟᱛᱮ, ᱵᱟᱹᱭᱥᱟᱹᱣ ᱠᱟᱛᱮ, ᱛᱮᱦᱮᱧ ᱱᱩᱱ ᱢᱟᱨᱟᱝ ᱱᱚᱣᱟ ᱵᱟᱨᱭᱟ ᱫᱟᱲᱮ ᱵᱚᱱ ᱧᱟᱢ ᱟᱠᱟᱫ ᱫᱚ, ᱚᱱᱟ ᱛᱮᱭᱟᱨ ᱟᱠᱟᱱᱟ᱾ ᱱᱟᱥᱮᱱᱟᱜ ᱱᱤ ᱵᱟᱵᱩᱭ ᱞᱟᱹᱭ ᱞᱮᱫᱟ, ᱥᱩᱢᱟᱹᱱ ᱵᱟᱵᱩ, ᱚᱠᱟ ᱨᱮᱦᱚᱸ ᱦᱩᱲᱩ ᱤᱨ ᱨᱮᱭᱟᱜ ᱥᱮ ᱦᱩᱲᱩ ᱮᱨ ᱨᱮᱭᱟᱜ, ᱪᱟᱥᱵᱟᱥ ᱨᱮᱭᱟᱜ ᱠᱟᱛᱷᱟ ᱜᱮ ᱵᱟᱹᱱᱩᱜᱼᱟ ᱪᱤᱞᱤᱭᱟᱜ ᱦᱚᱸ᱾ ᱟᱵᱚ ᱜᱮ ᱯᱳᱭᱞᱳ ᱵᱚ ᱮᱦᱚᱵ ᱟᱠᱟᱫᱟ᱾ ᱟᱨ ᱚᱱᱟ ᱡᱚᱢᱥᱤᱢ ᱵᱤᱱᱛᱤ ᱨᱮ ᱢᱮᱱᱟᱜᱼᱟ᱾ ᱥᱚᱢᱟᱡᱽ ᱪᱮᱫ ᱞᱮᱠᱟ ᱛᱚᱞᱚᱜᱼᱟ, ᱟᱵᱚᱣᱟᱜ ᱡᱚᱢᱥᱤᱢ ᱵᱤᱱᱛᱤ ᱨᱮ ᱢᱮᱱᱟᱜᱼᱟ᱾ ᱪᱮᱫ ᱞᱮᱠᱟ ᱜᱟᱹᱭ ᱜᱩᱨᱤᱡ ᱜᱤᱫᱽᱨᱟᱹᱭ ᱟᱬᱜᱚᱭᱮᱭᱟ, ᱚᱱᱟ ᱟᱵᱚᱣᱟᱜ ᱡᱚᱢᱥᱤᱢ ᱵᱤᱱᱛᱤ ᱨᱮ ᱢᱮᱱᱟᱜᱼᱟ᱾ ᱪᱮᱫ ᱛᱮ ᱜᱟᱹᱭ ᱜᱮᱫ ᱛᱟᱭᱟ, ᱟᱵᱚᱣᱟᱜ ᱡᱚᱢᱥᱤᱢ ᱵᱤᱱᱛᱤ ᱨᱮ ᱢᱮᱱᱟᱜᱼᱟ᱾ ᱪᱮᱫ ᱞᱮᱠᱟ ᱠᱟᱛᱮ ᱦᱟᱨᱟ ᱵᱩᱨᱩᱭᱟ, ᱟᱵᱚᱣᱟᱜ ᱡᱚᱢᱥᱤᱢ ᱵᱤᱱᱛᱤ ᱨᱮ ᱢᱮᱱᱟᱜᱼᱟ᱾ ᱛᱚ ᱱᱚᱣᱟ ᱡᱚᱢᱥᱤᱢ ᱵᱤᱱᱛᱤ ᱡᱩᱫᱤ ᱯᱮ ᱦᱤᱲᱤᱧ ᱠᱟᱛᱮ ᱯᱮ ᱞᱟᱹᱭᱟ ᱫᱷᱚᱨᱚᱢ ᱪᱮᱛᱟᱱ ᱨᱮᱵᱚ ᱟᱞᱳᱪᱚᱱᱟᱭᱟ, ᱛᱚᱵᱮ ᱚᱠᱟ ᱯᱮ ᱧᱟᱢᱟ? ᱵᱟᱵᱚᱱ ᱟᱞᱳᱪᱚᱱᱟ ᱠᱟᱱᱟ᱾ ᱟᱦᱣᱟᱱ ᱯᱳᱭᱞᱳ ᱟᱞᱳᱪᱚᱱᱟ ᱨᱮ ᱡᱚᱢᱥᱤᱢ ᱵᱤᱱᱛᱤ ᱨᱮᱭᱟᱜ ᱯᱳᱭᱞᱳ ᱠᱟᱛᱷᱟ ᱡᱩᱫᱤ ᱵᱚᱱ ᱞᱟᱹᱭᱟ, ᱦᱟᱦᱟᱲᱟ ᱩᱛᱟᱹᱨᱚᱜ ᱟᱯᱮ ᱵᱟᱹᱵᱩ᱾ ᱢᱤᱫᱴᱮᱡ ᱠᱟᱛᱷᱟ ᱠᱟᱹᱡ ᱤᱧ ᱞᱟᱹᱭᱟ᱾ ᱡᱚᱢᱥᱤᱢ ᱵᱤᱱᱛᱤ ᱨᱮ ᱫᱷᱟᱹᱭ ᱵᱩᱰᱷᱤ ᱪᱟᱞᱟᱣ ᱮᱱᱟ, ᱞᱤᱯᱤ ᱟᱭᱳ, ᱜᱤᱫᱽᱨᱟᱹᱭ ᱦᱩᱭᱮᱱᱟ, ᱯᱤᱞᱪᱩ ᱦᱟᱲᱟᱢᱤ᱾ ᱚᱠᱟ ᱞᱮᱠᱟᱱ ᱪᱚ, ᱚᱠᱚᱭᱴᱟᱜ ᱪᱚ, ᱢᱚᱬᱮ ᱠᱚᱲᱟ ᱛᱩᱨᱩᱭ ᱠᱩᱲᱤ ᱠᱚ ᱞᱟᱹᱭ ᱫᱚ, ᱚᱱᱟ ᱠᱚᱫᱚ ᱵᱟᱫᱟᱜ ᱢᱮ, ᱚᱱᱟ ᱠᱚ ᱟᱨᱚ ᱠᱚ ᱵᱷᱟᱜᱮ ᱛᱮᱠᱚ ᱜᱚᱴᱟᱭᱟ᱾ ᱢᱮᱱᱠᱷᱟᱱ ᱩᱱᱤ ᱞᱤᱯᱤ ᱵᱩᱰᱷᱤ ᱥᱟᱨ ᱛᱮ ᱜᱮᱫ ᱠᱮᱫ ᱛᱟᱭᱟ ᱱᱟᱹᱨ, ᱪᱮᱫ ᱨᱮ ᱫᱚᱦᱚ ᱠᱟᱛᱮ? ᱚᱱᱟ ᱛᱚ ᱡᱷᱚᱛᱚ ᱯᱮ ᱵᱟᱰᱟᱭᱟ᱾ ᱵᱟᱯᱮ ᱵᱷᱚᱨᱥᱟᱭᱮᱫᱟ ᱞᱟᱹᱞᱟᱹᱭ ᱯᱟᱞᱮ, ᱮᱱᱠᱷᱟᱱ ᱡᱷᱚᱛᱚ ᱜᱮᱯᱮ ᱵᱟᱰᱟᱭᱟ᱾ ᱤᱱᱟᱹ ᱴᱩᱠᱩ ᱫᱚ ᱵᱮᱥ ᱢᱮᱱᱟᱜ ᱛᱟᱵᱚᱣᱟ᱾ ᱛᱟᱸᱵᱟ ᱪᱮᱛᱟᱱ ᱨᱮ, ᱛᱟᱸᱵᱟ ᱨᱮ ᱫᱚᱞᱚᱱ ᱠᱮᱫᱟᱭ, ᱛᱟᱸᱵᱟ ᱯᱟᱹᱴᱤ ᱪᱮᱛᱟᱱ ᱨᱮ, ᱚᱱᱟ ᱨᱮ ᱜᱮᱫ ᱠᱮᱫᱟᱭ᱾ ᱵᱟᱰᱟᱭᱟᱯᱮ? ᱚᱠᱟ ᱚᱠᱛᱚ ᱨᱮᱭᱟᱜ ᱠᱟᱛᱷᱟ ᱠᱟᱱᱟ ᱱᱚᱣᱟ ᱫᱚ? ᱚᱱᱟ ᱟᱵᱚᱣᱟᱜ ᱵᱤᱱᱛᱤ ᱨᱮ ᱢᱮᱱᱟᱜᱼᱟ, ᱢᱮᱱᱠᱷᱟᱱ ᱚᱠᱟ ᱚᱠᱛᱚ ᱨᱮᱭᱟᱜ ᱠᱟᱛᱷᱟ ᱠᱟᱱᱟ? ᱥᱟᱭᱮᱱᱥ ᱢᱮᱱᱛᱮ ᱪᱮᱫ ᱦᱚᱸ ᱟᱹᱣᱨᱤ ᱡᱟᱱᱟᱢᱚᱜ ᱩᱱ ᱫᱚ᱾ ᱥᱤᱥᱴᱮᱢ ᱢᱤᱫᱴᱮᱱ ᱛᱮᱭᱟᱨ ᱦᱩᱭᱩᱜᱼᱟ, ᱜᱤᱫᱽᱨᱟᱹ ᱦᱩᱭ ᱞᱮᱱᱠᱷᱟᱱ ᱪᱮᱫ ᱠᱚ ᱪᱤᱠᱟᱹ ᱦᱩᱭᱩᱜᱼᱟ, ᱡᱚᱛᱚ ᱥᱤᱥᱴᱮᱢ ᱟᱵᱚ ᱞᱤᱯᱤ ᱵᱩᱰᱷᱤ ᱛᱮᱭᱟᱨ ᱮᱫᱟᱭ᱾ ᱫᱩᱱᱤᱭᱟᱹ ᱩᱱ ᱫᱚ ᱪᱮᱫ ᱞᱮᱠᱟ ᱠᱟᱛᱮ ᱠᱚ ᱛᱟᱦᱮᱸ ᱠᱟᱱᱟ, ᱚᱦᱚ ᱠᱚ ᱞᱟᱹᱭ ᱠᱮᱭᱟ᱾ ᱞᱤᱯᱤ ᱵᱩᱰᱷᱤ ᱡᱚᱠᱷᱚᱱᱮ ᱦᱮᱡ ᱮᱱᱟ ᱱᱟᱝ, ᱯᱳᱭᱞᱳᱭ ᱠᱩᱞᱤ ᱠᱮᱫᱮᱭᱟ, "ᱚᱠᱟ ᱨᱮᱛᱟᱢ ᱥᱩᱛᱟᱹ ᱥᱮᱸᱜᱮᱞ ᱵᱤᱴᱤ, ᱞᱟᱹᱭᱟᱹᱧ ᱢᱮ᱾" ᱱᱚᱣᱟ ᱫᱚ ᱩᱱᱟᱹᱜ ᱦᱟᱹᱞᱠᱟᱹ ᱫᱚ ᱟᱞᱚᱯᱮ ᱞᱟᱹᱭᱟ᱾ ᱛᱮᱦᱮᱧ